ᱞᱮᱠᱤᱱ ᱢᱤᱫ ᱵᱟᱨᱭᱟ ᱱᱮᱛᱟᱨ ᱡᱚᱜᱽ ᱢᱟᱹᱡᱷᱤ ᱢᱮᱱᱟᱜ ᱠᱚᱣᱟ, ᱟᱹᱛᱩ ᱟᱹᱛᱩ ᱨᱮ ᱵᱟᱯᱞᱟ ᱦᱩᱭᱩᱜ ᱠᱟᱱᱟ, ᱵᱤᱱᱟᱹ ᱯᱟᱹᱨᱣᱟᱹ ᱛᱮ ᱩᱱᱤ ᱵᱟᱭ ᱥᱩᱨᱩᱜᱼᱟ ᱵᱟᱯᱞᱟ ᱵᱤᱦᱟᱹ ᱨᱮ᱾ ᱚᱱᱠᱟ ᱧᱮᱞᱚᱜ ᱠᱟᱱᱟ, ᱵᱤᱱᱟᱹ ᱯᱟᱹᱨᱣᱟᱹ ᱛᱮ ᱵᱟᱢ ᱮᱢᱟᱭ ᱠᱷᱟᱡ ᱩᱱᱤ ᱢᱮᱱᱟ, "ᱤᱧ ᱵᱟᱹᱧ ᱪᱟᱞᱟᱜᱼᱟ᱾" ᱟᱨ ᱢᱤᱫ ᱵᱟᱨᱭᱟ ᱦᱚᱸ ᱢᱮᱱᱟᱜ ᱠᱚᱣᱟ ᱱᱮᱛᱟᱨ ᱢᱟ ᱨᱚᱝ ᱯᱟᱹᱨᱣᱟᱹ ᱠᱚ ᱠᱷᱚᱡᱚᱜ ᱠᱟᱱᱟ᱾ ᱢᱟᱹᱡᱷᱤ ᱦᱟᱲᱟᱢ, ᱡᱚᱜᱽ ᱢᱟᱹᱡᱷᱤ, "ᱨᱚᱝ ᱯᱟᱹᱨᱣᱟᱹ ᱟᱹᱜᱩᱣᱟᱹᱧ ᱢᱮ, ᱛᱚᱵᱮᱧ ᱪᱟᱞᱟᱜᱼᱟ, ᱥᱩᱨᱩᱜ ᱟᱹᱧ ᱵᱟᱯᱞᱟ ᱵᱤᱦᱟᱹ ᱨᱮ᱾" ᱟᱫᱚ ᱩᱱᱠᱩᱣᱟᱜ ᱵᱷᱮᱞᱩ ᱪᱮᱫ ᱢᱮᱱᱟᱜ ᱛᱟᱠᱚᱣᱟ? ᱤᱱᱫᱤᱨᱟ ᱜᱟᱱᱫᱷᱤᱭᱟᱜ ᱱᱚᱣᱟ ᱡᱟᱡᱽᱢᱮᱱᱴ ᱛᱟᱦᱮᱸ ᱠᱟᱱᱟ, "Love is life, life is God", ᱫᱩᱞᱟᱹᱲ ᱜᱮ ᱡᱤᱱᱫᱜᱤ ᱠᱟᱱᱟ ᱟᱨ ᱡᱤᱱᱫᱜᱤ ᱜᱮ ᱪᱟᱸᱫᱚ ᱠᱟᱱᱟ᱾ ᱟᱫᱚ ᱱᱚᱣᱟ ᱨᱮ ᱟᱢ ᱪᱮᱫ ᱮᱢ ᱢᱮᱱᱟ? ᱛᱮᱦᱮᱧ ᱟᱵᱚ ᱵᱚᱱ ᱢᱮᱱᱮᱫ ᱠᱟᱱ ᱜᱮᱭᱟ, ᱡᱩᱢᱤ ᱡᱟᱭᱜᱟ ᱵᱚᱱ ᱵᱟᱧᱪᱟᱣ ᱟᱵᱚᱱ᱾ ᱥᱟᱱᱟᱢ ᱦᱚᱲ ᱜᱮ ᱚᱞ ᱯᱟᱲᱦᱟᱣ ᱠᱟᱛᱮ ᱵᱚᱱ ᱢᱮᱱᱫᱟ, ᱱᱩᱠᱨᱤ ᱵᱚᱱ ᱠᱷᱚᱡᱚᱜ ᱠᱟᱱᱟ ᱥᱮ ᱵᱟᱝ? ᱡᱚᱛᱚ ᱦᱚᱲ ᱜᱮ᱾ ᱤᱧ ᱦᱚᱧ ᱢᱮᱱᱫᱟ, ᱱᱩᱠᱨᱤᱧ ᱧᱟᱢ ᱞᱮᱠᱷᱟᱡ᱾ ᱛᱚ ᱚᱠᱟᱨᱮᱢ ᱱᱩᱠᱨᱤᱭᱟ ᱵᱷᱟᱭ? ᱥᱚᱨᱠᱟᱨ ᱟᱨ ᱚᱸᱰᱮ ᱡᱩᱢᱤ 1 ᱤᱧᱪᱤ ᱵᱟᱹᱱᱩᱜ ᱛᱟᱭᱟ, ᱛᱚ ᱚᱠᱟᱨᱮ ᱱᱩᱠᱨᱤ ᱮᱢᱟᱢᱟ? ᱯᱷᱤᱨ ᱟᱨᱦᱚᱸ ᱚᱞ ᱯᱟᱲᱦᱟᱣ ᱠᱟᱛᱮ ᱟᱢᱟᱜ ᱡᱟᱭᱜᱟᱭ ᱠᱟᱵᱽᱡᱟᱭᱟ, ᱛᱚᱵᱮ ᱵᱟᱝ ᱱᱩᱠᱨᱤᱢ ᱧᱟᱢᱟ᱾ ᱡᱚᱦᱟᱨ᱾ ᱟᱨ ᱤᱧ ᱱᱤᱛᱚᱜ ᱛᱤᱦᱤᱧ ᱥᱚᱦᱚᱨ ᱥᱮᱴᱮᱨ ᱟᱠᱟᱱᱟ ᱱᱚᱣᱟ ᱵᱤᱨ ᱠᱨᱟᱱᱛᱤᱠᱟᱨᱤ ᱟᱨ ᱵᱤᱨ ᱵᱟᱱᱴᱟ ᱥᱤᱫᱩ ᱠᱟᱹᱱᱩᱣᱟᱜ ᱡᱚᱱᱚᱢ ᱫᱤᱱ, ᱱᱚᱣᱟ ᱦᱩᱞ ᱫᱤᱵᱚᱥ ᱨᱮ ᱟᱨ ᱡᱚᱱᱚᱢ ᱵᱷᱩᱢᱤ ᱨᱮ᱾ ᱟᱨ ᱛᱤᱦᱤᱧ ᱦᱚᱸ ᱱᱚᱣᱟ ᱡᱚᱱᱚᱢ ᱵᱷᱩᱢᱤ ᱨᱮ ᱥᱚᱦᱚᱨ ᱥᱮᱴᱮᱨ ᱠᱟᱛᱮ ᱱᱚᱰᱮ ᱵᱟᱨᱭᱟ ᱤᱭᱩᱴᱤᱭᱩᱵᱟᱨ ᱤᱧ ᱧᱟᱢ ᱟᱠᱟᱫ ᱠᱤᱱᱟ᱾ ᱟᱫᱚ ᱫᱮᱞᱟ ᱡᱚᱛᱚ ᱠᱷᱚᱱ ᱢᱟᱲᱟᱝ ᱨᱮ ᱱᱚᱣᱟ ᱪᱮᱱᱮᱞ ᱨᱮ ᱩᱱᱠᱤᱱ ᱤᱧ ᱟᱛᱟᱝ ᱫᱟᱨᱟᱢ ᱠᱤᱱᱟ᱾ ᱢᱟ ᱡᱚᱦᱟᱨ᱾ ᱡᱚᱦᱟᱨ, ᱡᱚᱦᱟᱨ᱾ ᱢᱟ ᱡᱚᱦᱟᱨ ᱜᱮ, ᱡᱚᱦᱟᱨ᱾ ᱟᱫᱚ ᱛᱤᱦᱤᱧ ᱡᱚᱛᱚ ᱠᱷᱚᱱ ᱢᱟᱲᱟᱝ ᱨᱮ ᱟᱵᱮᱱᱟᱜ ᱩᱯᱨᱩᱢ ᱵᱤᱱ ᱮᱢ ᱠᱮᱭᱟ? ᱤᱧᱟᱹᱜ ᱩᱯᱨᱩᱢ ᱫᱚ ᱦᱩᱭᱩᱜ ᱠᱟᱱᱟ ᱱᱟᱦᱟᱜ, ᱧᱩᱛᱩᱢ ᱫᱚ ᱦᱩᱭᱩᱜ ᱠᱟᱱᱟ ᱢᱚᱛᱤᱨᱟᱢ ᱦᱟᱸᱥᱫᱟ, ᱟᱨ ᱟᱹᱛᱩ ᱫᱚ ᱱᱟᱦᱟᱜ ᱨᱟᱢᱯᱩᱨ, ᱟᱨ ᱯᱚᱧᱪᱟᱭᱮᱛ ᱠᱷᱮᱨᱣᱟ, ᱯᱨᱚᱠᱷᱚᱸᱰ ᱵᱳᱨᱤᱭᱳ, ᱡᱮᱞᱟ ᱥᱟᱦᱮᱵᱽᱜᱚᱸᱡᱽ᱾ ᱟᱪᱪᱷᱟ, ᱟᱵᱮᱱ ᱫᱚ ᱛᱤ ᱨᱮᱵᱮᱱ ᱥᱮᱴᱮᱨ ᱟᱠᱟᱱᱟ? ᱥᱮᱴᱮᱨ ᱫᱚ ᱱᱤᱛ ᱢᱟᱪᱷᱟ ᱜᱮ ᱱᱚᱜᱼᱚᱭ ᱦᱮᱡ ᱦᱩᱭ ᱠᱟᱱᱟ, ᱟᱨ ᱡᱟᱦᱟᱸ ᱱᱚᱣᱟ ᱥᱤᱫᱩ ᱠᱟᱹᱱᱦᱩ ᱯᱟᱨᱠ ᱥᱮᱫ ᱦᱚᱸ ᱚᱱᱛᱮ ᱦᱚᱸ ᱵᱚᱞᱚ ᱵᱟᱝ ᱦᱩᱭ ᱠᱟᱱᱟ, ᱱᱤᱛ ᱜᱮ ᱦᱤᱡᱩᱜ ᱦᱩᱭ ᱠᱟᱱᱟ᱾ ᱟᱪᱪᱷᱟ, ᱟᱪᱪᱷᱟ᱾ ᱱᱚᱣᱟ ᱦᱩᱞ ᱨᱮᱭᱟᱜ ᱡᱚ ᱟᱜᱟᱡᱽ ᱦᱩᱭ ᱞᱮᱱᱟ, ᱥᱮ ᱛᱤᱦᱤᱧ ᱠᱟᱱ ᱜᱮᱭᱟ ᱥᱮ ᱛᱤᱥᱚᱜ? ᱛᱤᱦᱤᱧ ᱠᱟᱱ ᱜᱮᱭᱟ᱾ ᱛᱤᱦᱤᱧ ᱠᱟᱱ ᱜᱮᱭᱟ᱾ ᱛᱤᱦᱤᱧ ᱠᱟᱱ ᱜᱮᱭᱟ᱾ ᱛᱚ ᱱᱚᱣᱟ ᱵᱤᱥᱛᱟᱨ ᱛᱮ ᱛᱷᱚᱲᱟ ᱜᱟᱱᱮᱢ ᱞᱟᱹᱭ ᱠᱮᱭᱟ? ᱟᱪᱪᱷᱟ, ᱟᱫᱚ ᱱᱤᱛ ᱜᱮ ᱥᱮᱴᱮᱨ ᱦᱩᱭ ᱠᱟᱱᱟ, ᱟᱫᱚ ᱟᱹᱰᱤ ᱯᱩᱨᱟᱹ ᱵᱷᱤᱲ ᱜᱮ ᱦᱚᱲ ᱫᱚ ᱡᱟᱨᱣᱟ ᱟᱠᱟᱱᱟ ᱠᱚ, ᱟᱨ ᱯᱩᱨᱟᱹ ᱠᱚ ᱡᱟᱨᱣᱟ ᱟᱠᱟᱱᱟ᱾ ᱟᱫᱚ ᱡᱟᱦᱟᱸ ᱦᱩᱭ ᱵᱟᱲᱟᱜ ᱠᱟᱱ ᱛᱟᱦᱮᱱᱟ ᱱᱚᱰᱮ ᱥᱟᱢᱟᱡᱤᱠ ᱯᱨᱳᱜᱨᱟᱢ, ᱡᱟᱦᱟᱸ ᱢᱟᱹᱡᱷᱤ ᱯᱟᱨᱜᱟᱱᱟ ᱵᱟᱹᱭᱥᱤ ᱵᱮᱞᱟ, ᱚᱱᱟ ᱥᱴᱮᱡᱽ ᱛᱟᱦᱮᱱ ᱠᱟᱱ ᱛᱟᱦᱮᱱᱟ, ᱢᱮᱱᱠᱷᱟᱱ ᱚᱱᱟ ᱛᱮᱦᱮᱧ ᱵᱟᱹᱧ ᱧᱮᱞ ᱧᱟᱢ ᱮᱫᱟ᱾ ᱟᱫᱚ ᱱᱚᱜᱼᱚ ᱱᱚᱣᱟ ᱜᱮ ᱤᱧ ᱛᱷᱚᱲᱟ ᱫᱩᱠ ᱤᱧ ᱟᱹᱭᱠᱟᱹᱣ ᱮᱫᱟ, ᱵᱚᱞᱮ ᱪᱮᱫᱟᱜ ᱵᱟᱹᱱᱩᱜᱼᱟ, ᱪᱮᱫᱟᱜ ᱵᱟᱝ ᱦᱩᱭᱩᱜ ᱠᱟᱱᱟ, ᱱᱚᱜᱼᱚ ᱱᱚᱣᱟ ᱜᱮ ᱤᱧ ᱵᱚᱞᱮ ᱠᱩᱞᱤ ᱥᱟᱱᱟᱧ ᱠᱟᱱᱟ᱾ ᱟᱪᱪᱷᱟ, ᱟᱨᱦᱚᱸ ᱱᱚᱣᱟ ᱨᱮ ᱢᱤᱫᱴᱮᱱ ᱦᱟᱸᱜ ᱤᱧ ᱢᱮᱱ ᱦᱚᱪᱚ ᱠᱮᱭᱟ, ᱱᱚᱰᱮ ᱢᱟ ᱡᱚ ᱯᱟᱨᱟᱢᱯᱟᱨᱤᱠ ᱥᱛᱷᱚᱞ ᱠᱟᱱᱟ, ᱡᱚ ᱢᱮᱛᱟᱜ ᱢᱮ ᱟᱨᱴᱤᱠᱚᱞ 13 ᱠᱮ ᱛᱚᱦᱚᱛ ᱨᱩᱲᱤ ᱯᱨᱚᱛᱷᱟ ᱪᱷᱮᱛᱨᱚ ᱠᱟᱱᱟ᱾ ᱟᱨ ᱱᱚᱰᱮ ᱛᱤᱦᱤᱧ ᱦᱚᱧ ᱧᱮᱞ ᱮᱫᱟ ᱵᱟᱭᱱᱟᱨ ᱞᱟᱜᱟᱣ ᱟᱠᱟᱱᱟ, ᱚᱱᱟ ᱦᱚᱸ ᱨᱟᱡᱽᱡᱚ ᱥᱚᱨᱠᱟᱨᱟᱜ ᱵᱮᱱᱟᱨ, ᱱᱚᱣᱟ ᱨᱮ ᱪᱮᱫ ᱞᱮᱠᱟ ᱟᱢᱟᱜ? ᱱᱚᱣᱟ ᱠᱚᱫᱚ ᱜᱟᱞᱚᱛ ᱜᱮᱭᱟ᱾ ᱱᱚᱣᱟ ᱠᱚᱫᱚ ᱡᱟᱦᱟᱸ ᱥᱤᱫᱟᱹ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱳ ᱛᱟᱠᱚ ᱱᱚᱰᱮ ᱥᱚᱢᱟᱡᱽ ᱞᱟᱹᱜᱤᱫ ᱟᱨ ᱟᱵᱚᱣᱟᱜ ᱚᱛ ᱦᱟᱥᱟ ᱡᱟᱭᱜᱟ ᱡᱚᱢᱤ ᱵᱟᱧᱪᱟᱣ ᱞᱟᱹᱜᱤᱫ ᱱᱚᱰᱮ ᱠᱚ ᱞᱟᱹᱲᱦᱟᱹᱭ ᱞᱮᱱᱟ, ᱥᱮ ᱱᱚᱰᱮ ᱟᱠᱚᱣᱟᱜ ᱡᱚᱢᱤ ᱵᱟᱧᱪᱟᱣ ᱞᱟᱹᱜᱤᱫ ᱟᱵᱚ ᱞᱟᱹᱜᱤᱫ ᱱᱚᱰᱮ ᱠᱚ ᱵᱟᱧᱪᱟᱣ ᱠᱮᱫᱟ ᱟᱨ ᱱᱚᱰᱮ ᱠᱚ ᱞᱟᱹᱲᱦᱟᱹᱭ ᱞᱮᱱᱟ᱾ ᱢᱮᱱᱠᱷᱟᱱ ᱛᱤᱦᱤᱧ ᱫᱚ ᱱᱚᱰᱮ ᱡᱟᱦᱟᱸ ᱨᱟᱡᱽᱱᱤᱛᱤᱠ ᱯᱟᱨᱴᱤ ᱱᱚᱰᱮ ᱫᱚ ᱴᱷᱤᱠ ᱜᱮᱭᱟ, ᱦᱮᱡ ᱫᱟᱲᱮᱭᱟᱜᱼᱟ, ᱢᱮᱱᱠᱷᱟᱱ ᱥᱟᱢᱟᱡᱤᱠ ᱞᱮᱠᱟ ᱨᱩᱯ ᱛᱮ, ᱡᱟᱦᱟᱸ ᱯᱮᱲᱟ ᱞᱮᱠᱟ ᱨᱩᱯ ᱛᱮ, ᱢᱮᱱᱠᱷᱟᱱ ᱱᱚᱰᱮ ᱵᱮᱱᱟᱨ ᱞᱟᱜᱟᱜ ᱠᱟᱱᱟ, ᱱᱚᱣᱟ ᱫᱚ ᱜᱟᱞᱚᱛ ᱜᱮᱭᱟ, ᱜᱟᱞᱚᱛ ᱜᱮ ᱧᱮᱞ᱾ ᱟᱪᱪᱷᱟ, ᱟᱨ ᱱᱚᱰᱮ ᱱᱟᱦᱟᱜ ᱤᱧ ᱧᱮᱞ ᱮᱫᱟ, ᱢᱤᱫ ᱱᱟᱠᱷᱟ ᱨᱮ ᱦᱟᱱᱛᱮ ᱨᱮ ᱮᱠᱟᱞ ᱯᱟᱹᱨᱣᱟᱹ ᱛᱟᱹᱲᱤ ᱱᱚᱣᱟ ᱠᱚᱠᱚ ᱫᱚᱠᱟᱱ᱾ ᱱᱚᱣᱟ ᱠᱚᱫᱚ ᱵᱤᱞᱠᱩᱞ ᱜᱟᱞᱚᱛ ᱜᱮᱭᱟ᱾ ᱟᱫᱚ ᱪᱮᱫ ᱵᱚᱱ ᱢᱮᱱᱟ, ᱟᱵᱚ ᱦᱚᱲ ᱦᱚᱯᱚᱱ ᱠᱚ ᱵᱟᱵᱚᱱ ᱵᱩᱡᱷᱟᱹᱣᱮᱫ ᱠᱟᱱᱟ ᱠᱷᱟᱱ ᱱᱚᱣᱟ ᱠᱚᱫᱚ ᱜᱟᱞᱚᱛ ᱜᱮᱭᱟ ᱮᱠᱟᱞ ᱛᱮ᱾ ᱛᱮᱦᱮᱧ ᱦᱩᱞ ᱢᱟᱦᱟ ᱫᱤᱱ ᱞᱮᱠᱟᱨᱮ ᱟᱢ ᱫᱚ ᱛᱮᱦᱮᱧ ᱚᱸᱰᱮᱢ ᱧᱩ ᱜᱩᱲᱫᱟᱹᱣ ᱠᱚᱜᱼᱟ, ᱦᱟᱺᱰᱤᱢ ᱫᱚᱠᱟᱱᱟ, ᱱᱚᱣᱟ ᱫᱚ ᱮᱠᱟᱞ ᱛᱮ ᱜᱟᱞᱚᱛ ᱜᱮᱭᱟ᱾ ᱦᱩᱞ ᱢᱟᱦᱟ ᱫᱤᱱ ᱞᱮᱠᱟᱨᱮ ᱱᱚᱰᱮ ᱯᱷᱩᱴᱵᱚᱞ ᱮᱱᱮᱡ, ᱞᱟᱜᱽᱲᱮ ᱮᱱᱮᱡ ᱟᱨ ᱮᱢᱟᱱ ᱛᱮᱭᱟᱜ ᱟᱹᱰᱤ ᱜᱟᱱ ᱠᱟᱨᱡᱚᱠᱨᱚᱢ, ᱱᱚᱣᱟ ᱦᱚᱸ ᱜᱟᱞᱚᱛ ᱜᱮᱭᱟ᱾ ᱦᱩᱞ ᱢᱟᱦᱟ ᱫᱤᱱ ᱠᱟᱱᱟ ᱛᱚ ᱥᱚᱢᱟᱡᱽ ᱞᱟᱹᱜᱤᱫ ᱟᱵᱚ ᱦᱟᱥᱟ ᱡᱟᱭᱜᱟ ᱡᱚᱢᱤ ᱵᱟᱧᱪᱟᱣ ᱵᱟᱵᱚᱫ ᱨᱮ ᱩᱱᱠᱩ ᱠᱚ ᱡᱤᱣᱤ ᱠᱚ ᱟᱞᱟᱭ ᱠᱮᱫᱟ᱾ ᱛᱚ ᱚᱱᱟ ᱵᱟᱵᱚᱫ ᱨᱮᱜᱮ ᱛᱮᱦᱮᱧ ᱪᱟᱨᱪᱟ ᱦᱩᱭ ᱠᱚᱜᱼᱟ᱾ ᱱᱚᱰᱮ ᱫᱚ ᱟᱵᱚ ᱱᱚᱰᱮ ᱜᱮ ᱡᱩᱢᱤᱫ ᱵᱚᱱ ᱩᱫᱩᱜ ᱠᱮᱭᱟ᱾ ᱟᱵᱚ ᱫᱚ ᱟᱵᱚᱣᱟᱜ ᱚᱛ ᱦᱟᱥᱟ ᱪᱮᱫ ᱞᱮᱠᱟ ᱱᱤᱛᱚᱜ ᱫᱷᱟᱨᱞᱮ ᱛᱮ ᱟᱹᱠᱷᱨᱤᱧᱚᱜ ᱠᱟᱱᱟ, ᱛᱮᱦᱮᱧ ᱮᱢ ᱧᱮᱞ ᱞᱮᱠᱷᱟᱡ, ᱢᱮᱱᱮᱫ ᱠᱟᱱᱟ ᱵᱚᱱ ᱟᱵᱚ ᱥᱟᱱᱟᱢ ᱦᱚᱲ ᱜᱮ ᱥᱤᱫᱟᱹ ᱠᱟᱹᱱᱦᱩ ᱯᱷᱩᱞᱳ ᱡᱷᱟᱱᱳ ᱪᱟᱸᱫᱽ ᱵᱷᱟᱭᱨᱳ ᱛᱟᱠᱚ ᱚᱛ ᱦᱟᱥᱟ ᱵᱟᱧᱪᱟᱣ ᱵᱟᱵᱚᱫ ᱛᱮᱠᱚ ᱞᱟᱹᱲᱦᱟᱹᱭᱱᱟ᱾ ᱛᱚᱵᱮ ᱟᱢ ᱴᱷᱮᱱ ᱢᱤᱫᱴᱮᱱ ᱠᱟᱛᱷᱟ ᱱᱟᱥᱮ ᱤᱧ ᱫᱚᱦᱚᱭᱮᱫ ᱠᱟᱱᱟ᱾ ᱛᱚ ᱡᱩᱫᱤ ᱩᱱᱠᱤᱱ ᱡᱟᱭᱜᱟ ᱡᱚᱢᱤ ᱵᱟᱧᱪᱟᱣ ᱵᱟᱵᱚᱫ ᱛᱮᱠᱤᱱ ᱞᱟᱹᱲᱦᱟᱹᱭᱱᱟ, ᱛᱚᱵᱮ ᱛᱮᱦᱮᱧ ᱵᱷᱚᱜᱽᱱᱟᱰᱤ ᱟᱛᱳ ᱜᱮᱢ ᱧᱮᱞ ᱞᱮᱠᱷᱟᱡ ᱪᱮᱫᱟᱜ ᱚᱸᱰᱮ ᱮᱴᱟᱜ ᱡᱟᱹᱛᱤ ᱠᱚ ᱚᱸᱰᱮ ᱠᱚ ᱯᱮᱨᱮᱡ ᱠᱮᱫᱟ? ᱛᱮᱦᱮᱧ ᱩᱱᱠᱩ ᱵᱷᱚᱜᱽᱱᱟᱰᱤ ᱦᱚᱲ ᱩᱱᱠᱩ ᱛᱮᱦᱮᱧ ᱩᱱᱠᱩ ᱠᱚ ᱟᱫᱚᱜ ᱠᱟᱱᱟ, ᱮᱴᱟᱜ ᱡᱟᱹᱛᱤ ᱠᱚ ᱚᱸᱰᱮ ᱠᱚ ᱯᱮᱨᱮᱡᱚᱜ ᱠᱟᱱᱟ, ᱪᱮᱠᱟ ᱞᱮᱠᱟᱛᱮ? ᱱᱚᱣᱟ ᱟᱢ ᱴᱷᱮᱱ ᱱᱟᱥᱮᱭᱟᱜ ᱠᱩᱠᱞᱤᱧ ᱫᱚᱦᱚᱭᱮᱫᱟ, ᱟᱢ ᱴᱷᱮᱱ ᱵᱚᱞᱮ ᱨᱩᱣᱟᱹᱲ ᱠᱮᱫᱟ᱾ ᱟᱪᱪᱷᱟ, ᱱᱚᱰᱮ ᱟᱵᱚᱨᱮᱱ ᱢᱟᱱᱚᱛᱟᱱ ᱢᱮᱱᱟᱭᱟ, ᱡᱚᱛᱚ ᱠᱷᱚᱱ ᱢᱟᱲᱟᱝ ᱢᱟ ᱡᱚᱦᱟᱨ᱾ ᱦᱮᱸ, ᱡᱚᱦᱟᱨ ᱜᱮ᱾ ᱟᱪᱪᱷᱟ, ᱟᱢᱟᱜ ᱩᱯᱨᱩᱢ ᱫᱚ ᱱᱟᱦᱟᱜ? ᱦᱮᱸ, ᱤᱧᱟᱹᱜ ᱩᱯᱨᱩᱢ ᱫᱚ, ᱤᱧ ᱦᱚᱸ ᱢᱚᱛᱤᱨᱟᱢ ᱦᱟᱸᱥᱫᱟ ᱠᱟᱱ ᱜᱤᱭᱟᱹᱧ᱾ ᱟᱫᱚ ᱪᱮᱫ ᱠᱚ ᱢᱮᱛᱟᱜᱼᱟ, ᱪᱮᱱᱮᱞ ᱫᱚᱧ ᱪᱟᱞᱟᱣᱮᱫᱼᱟ ᱢᱚᱛᱤᱨᱟᱢ ᱛᱮ᱾ ᱢᱚᱛᱤᱨᱟᱢ ᱛᱮ? ᱦᱮᱸ᱾ ᱟᱪᱪᱷᱟ, ᱴᱷᱤᱠ ᱜᱮᱭᱟ᱾ ᱛᱚ ᱪᱚᱞᱤᱭᱮ, ᱱᱩᱭ ᱢᱚᱛᱤᱨᱟᱢ ᱡᱮ ᱥᱟᱨᱱᱟ ᱫᱷᱚᱨᱚᱢ ᱠᱚᱲᱟᱭ ᱥᱟᱣᱟᱞ ᱠᱮᱫᱟ, ᱚᱱᱟ ᱨᱮ ᱡᱟᱵᱟᱵ ᱢᱟᱥᱮ ᱠᱟᱹᱴᱤᱡ ᱮᱢ᱾ ᱴᱷᱤᱠ, ᱥᱟᱣᱟᱞ ᱫᱚ ᱱᱚᱣᱟ ᱠᱟᱱ ᱜᱮᱭᱟ ᱵᱚᱞᱮ, ᱪᱮᱫᱟᱜ ᱱᱩᱠᱩ ᱢᱟ ᱡᱩᱢᱤᱫ ᱞᱮᱱ ᱛᱮ ᱱᱤᱱᱟᱹᱜ ᱦᱚᱲ ᱠᱚ ᱡᱟᱜᱽᱨᱩᱠ ᱞᱮᱱᱟ ᱛᱷᱚᱲᱟ ᱵᱚᱦᱩᱛ, ᱮᱱᱟᱱᱚᱜ ᱛᱮ ᱚᱠᱟ ᱫᱚᱠᱚ ᱥᱟᱹᱦᱤᱫ ᱮᱱ ᱛᱟᱵᱚᱱᱟ, ᱟᱨ ᱱᱤᱛᱚᱜ ᱚᱱᱟ ᱡᱟᱜᱽᱨᱩᱛ ᱵᱟᱹᱱᱩᱜᱼᱟ᱾ ᱟᱨ ᱱᱤᱛᱚᱜ ᱱᱚᱝᱠᱟ ᱧᱮᱞᱚᱜᱚᱜ ᱠᱟᱱᱟ, ᱟᱯᱱᱮ ᱟᱯᱱᱮ ᱨᱮ ᱠᱚᱥᱴᱚ ᱵᱚᱱ ᱫᱚᱦᱚᱭᱮᱫᱟ᱾ ᱩᱱᱤ ᱢᱮᱱᱫᱟ, "ᱦᱟᱹ, ᱞᱟᱹᱲᱦᱟᱹᱭᱟ, ᱚᱠᱚᱭ ᱞᱟᱹᱲᱦᱟᱹᱭᱟ? ᱤᱧ ᱥᱟᱞᱟᱜ ᱚᱱᱟ ᱡᱷᱚᱸᱡᱷᱚᱴ ᱨᱮ ᱪᱮᱫᱟᱜ ᱤᱧ ᱪᱟᱞᱟᱜᱼᱟ?" ᱢᱤᱫ ᱵᱟᱨᱭᱟ ᱦᱚᱲ ᱢᱮᱱᱟᱜ ᱠᱚᱣᱟ, ᱱᱮᱛᱟᱨ ᱟᱵᱚ ᱦᱚᱲ ᱦᱚᱯᱚᱱ ᱢᱮᱱᱟᱜ ᱵᱚᱱᱟ, ᱞᱟᱹᱴᱩ ᱞᱟᱹᱴᱩ ᱯᱳᱥᱴ ᱨᱮ ᱢᱮᱱᱟᱜ ᱠᱚᱣᱟ, ᱞᱟᱹᱴᱩ ᱞᱟᱹᱴᱩ ᱯᱳᱥᱴ ᱨᱮ ᱢᱮᱱᱟᱜ ᱠᱚᱣᱟ, ᱞᱮᱠᱤᱱ ᱩᱱᱠᱩ ᱵᱟᱠᱚ ᱫᱷᱮᱭᱟᱱᱟᱜ ᱠᱟᱱᱟ᱾ ᱪᱮᱫᱟᱜ? ᱠᱟᱨᱚᱱ ᱩᱱᱠᱩ ᱜᱤᱫᱽᱨᱟᱹᱭ ᱯᱟᱲᱦᱟᱣ ᱦᱚᱪᱚᱭ ᱛᱟᱭᱟ, ᱢᱚᱡᱽ ᱛᱮ ᱯᱚᱨᱤᱵᱟᱨᱮ ᱧᱮᱞ ᱛᱟᱭᱟ, ᱟᱨ ᱟᱵᱚ ᱮᱠᱮᱱ ᱨᱮᱸᱜᱮᱡ ᱦᱚᱲ ᱦᱟᱸᱰᱮᱢ ᱟᱢ ᱦᱚᱸᱢ ᱪᱮᱫ ᱞᱮᱠᱟ ᱱᱚᱰᱮᱢ ᱵᱩᱡᱷᱟᱹᱣ ᱵᱟᱲᱟᱭᱮᱫᱟ, ᱪᱮᱫ ᱞᱮᱠᱟ ᱫᱤᱥᱚᱢ ᱵᱚᱱ ᱵᱟᱪᱞᱟᱣᱟ, ᱪᱮᱫ ᱞᱮᱠᱟ ᱡᱟᱭᱜᱟ ᱡᱚᱢᱤ ᱵᱚᱱ ᱵᱟᱪᱞᱟᱣᱟ᱾ ᱞᱮᱠᱤᱱ ᱟᱵᱚ ᱨᱮᱸᱜᱮᱡ ᱦᱚᱲ ᱜᱮ ᱱᱚᱝᱠᱟ ᱨᱮᱵᱚᱱ ᱥᱟᱣᱟᱞ ᱞᱮᱫ ᱠᱚᱣᱟ, ᱞᱮᱠᱤᱱ ᱞᱟᱹᱴᱩ ᱞᱟᱹᱴᱩ ᱦᱚᱲ ᱫᱚ ᱱᱤᱭᱟᱹ ᱠᱚᱫᱚ ᱛᱤᱥ ᱦᱚᱸ ᱵᱟᱠᱚ ᱨᱚᱲ ᱮᱫᱟ᱾ ᱟᱪᱪᱷᱟ, ᱛᱚ ᱱᱚᱣᱟ ᱨᱮ ᱟᱢ ᱞᱟᱹᱴᱩ ᱦᱚᱲ ᱟᱨ ᱠᱟᱹᱴᱤᱡ ᱦᱚᱲ ᱨᱮᱢ ᱟᱹᱜᱩ ᱠᱮᱫᱟ, ᱪᱮᱫ ᱥᱤᱫᱩ ᱠᱟᱹᱱᱦᱩ ᱫᱚ ᱞᱟᱹᱴᱩ ᱦᱚᱲ ᱠᱤᱱ ᱛᱟᱦᱮᱸ ᱠᱟᱱᱟ ᱥᱮ ᱠᱟᱹᱴᱤᱡ ᱦᱚᱲ? ᱵᱟᱝ, ᱩᱱᱠᱤᱱ ᱫᱚ ᱨᱮᱸᱜᱮᱡ ᱦᱚᱲ ᱠᱤᱱ ᱛᱟᱦᱮᱸ ᱠᱟᱱᱟ᱾ ᱨᱮᱸᱜᱮᱡ ᱦᱚᱲ ᱠᱤᱱ ᱛᱟᱦᱮᱸ ᱠᱟᱱᱟ᱾ ᱨᱮᱸᱜᱮᱡ ᱦᱚᱲ ᱠᱤᱱ ᱛᱟᱦᱮᱸ ᱟᱨ ᱩᱱᱠᱤᱱ ᱫᱚ ᱛᱤᱱᱟᱹᱜ ᱯᱟᱲᱦᱟᱣ ᱞᱮᱠᱷᱟ ᱦᱚᱲ ᱠᱤᱱ ᱛᱟᱦᱮᱸ ᱠᱟᱱᱟ? ᱯᱟᱲᱦᱟᱣ ᱞᱮᱠᱟᱱ ᱫᱚ ᱤᱧ ᱫᱚ ᱤᱱᱟᱹᱜ ᱵᱤᱥᱛᱟᱨ ᱛᱮᱫᱚ ᱵᱟᱹᱧ ᱵᱟᱲᱟᱭᱟ, ᱯᱟᱨ ᱞᱮᱠᱤᱱ ᱤᱧᱟᱹᱜ ᱦᱤᱥᱟᱹᱵ ᱛᱮᱧ ᱢᱮᱱᱟ ᱯᱟᱥᱮᱡ ᱩᱱᱠᱤᱱ ᱫᱚ ᱵᱟᱹᱠᱤᱱ ᱯᱟᱲᱦᱟᱣ ᱠᱤᱱ ᱛᱟᱦᱮᱸ ᱠᱟᱱᱟ᱾ ᱵᱟᱹᱠᱤᱱ ᱯᱟᱲᱦᱟᱣ ᱠᱤᱱ ᱛᱟᱦᱮᱸ ᱠᱟᱱᱟ᱾ ᱞᱮᱠᱤᱱ ᱣᱟᱥᱛᱚᱣ ᱨᱮ ᱨᱮᱸᱜᱮᱡ ᱦᱚᱲ ᱤᱱᱟᱹᱜ ᱢᱟᱨᱟᱝ ᱠᱨᱟᱱᱛᱤᱠᱟᱨᱤ ᱵᱤᱨ ᱵᱟᱱᱴᱟ ᱠᱤᱱ ᱵᱮᱱᱟᱣ ᱮᱱᱟ, ᱟᱨ ᱩᱱᱠᱤᱱᱟᱜ ᱵᱚᱞᱤᱫᱟᱱ ᱛᱮ ᱛᱤᱦᱤᱧ 1855 ᱨᱮᱭᱟᱜ ᱡᱚ 1949 ᱚᱱᱩᱯᱩᱨᱚᱠ ᱡᱚ ᱵᱮᱱᱟᱣ ᱮᱱᱟ ᱥᱟᱱᱛᱟᱞ ᱯᱟᱨᱜᱟᱱᱟ ᱠᱟᱥᱛᱠᱟᱨᱤ ᱚᱫᱷᱤᱱᱤᱭᱚᱢ, ᱟᱨ ᱩᱱᱠᱤᱱ ᱛᱤᱦᱤᱧ ᱟᱹᱠᱤᱱᱟᱜ ᱯᱚᱨᱤᱵᱟᱨ ᱫᱚ ᱪᱮᱫ ᱵᱟᱠᱚ ᱛᱟᱦᱮᱸ ᱠᱟᱱ ᱛᱟᱭᱟ? ᱛᱟᱦᱮᱸ ᱠᱟᱱ ᱜᱮᱭᱟ᱾ ᱛᱚ ᱟᱢᱮᱢ ᱢᱮᱱ ᱫᱟ ᱱᱟᱦᱟᱜ ᱢᱤᱫ ᱞᱮᱠᱟᱛᱮ ᱵᱚᱞᱮ ᱜᱤᱫᱽᱨᱟᱹ ᱯᱟᱲᱦᱟᱣ ᱞᱟᱹᱜᱤᱫ ᱟᱠᱚᱣᱟᱜ ᱯᱚᱨᱤᱵᱟᱨ ᱪᱟᱞᱟᱣ ᱞᱟᱹᱜᱤᱫ ᱵᱟᱠᱚ ᱫᱷᱮᱭᱟᱱᱟᱜ ᱠᱟᱱᱟ᱾ ᱟᱨᱮ ᱩᱱᱠᱩ ᱨᱮᱱ ᱦᱚᱸᱛᱚ ᱠᱚ ᱛᱟᱦᱮᱸ ᱠᱟᱱᱟ᱾ ᱛᱟᱦᱮᱸ ᱠᱟᱱ ᱜᱮᱭᱟ ᱠᱚ, ᱞᱮᱠᱤᱱ ᱟᱫᱚ ᱱᱤᱛᱚᱜ ᱛᱷᱚᱨ ᱧᱮᱞ ᱧᱟᱢᱚᱜ ᱠᱟᱱᱟ ᱚᱠᱟᱨᱮ ᱤᱱᱟᱹᱜ ᱰᱷᱮᱨ ᱦᱚᱲ ᱵᱚᱱ ᱡᱟᱨᱣᱟ ᱠᱟᱱᱟ᱾ ᱱᱤᱛᱚᱜ ᱡᱟᱦᱟᱸ ᱞᱮᱠᱟ ᱛᱮᱵᱚᱱ ᱦᱮᱡ ᱠᱟᱱᱟ ᱠᱷᱟᱹᱞᱤ ᱵᱚᱱ ᱫᱤᱥᱟᱹᱭᱮᱫ ᱠᱟᱱᱟ ᱫᱮᱞᱟ ᱦᱟᱸᱰᱮ ᱥᱤᱫᱩ ᱠᱟᱹᱱᱦᱩ ᱦᱩᱞ ᱢᱮᱞᱟ᱾ ᱟᱪᱪᱷᱟ, ᱥᱤᱫᱩ ᱠᱟᱹᱱᱦᱩᱣᱟᱜ ᱢᱮᱱ ᱢᱩᱫᱽᱫᱟ ᱫᱚ ᱪᱮᱫ ᱛᱟᱦᱮᱸ ᱠᱟᱱᱟ? ᱩᱱᱠᱩᱣᱟᱜ ᱢᱮᱱ ᱢᱩᱫᱽᱫᱟ ᱫᱚ ᱛᱟᱦᱮᱸ ᱠᱟᱱᱟ ᱦᱚᱲ ᱵᱚᱱ ᱡᱩᱢᱤᱫᱚᱜᱼᱟ, ᱡᱟᱭᱜᱟ ᱡᱚᱢᱤᱱ ᱵᱟᱵᱚᱱ ᱟᱹᱠᱷᱨᱤᱧᱟ, ᱟᱨ ᱱᱚᱣᱟ ᱜᱮ ᱛᱟᱦᱮᱸ ᱞᱮᱱᱟ᱾ ᱟᱨ ᱡᱮᱞᱮᱠᱟ ᱵᱚᱱ ᱡᱩᱢᱤᱫᱚᱜᱼᱟ, ᱱᱚᱣᱟ ᱜᱮ ᱛᱟᱦᱮᱸ ᱞᱮᱱᱟ᱾ ᱟᱨ ᱪᱮᱫ? ᱟᱪᱪᱷᱟ, ᱡᱚ ᱱᱚᱰᱮ ᱱᱩᱭ ᱢᱚᱛᱤᱨᱟᱢᱮ ᱥᱟᱣᱟᱞ ᱞᱮᱫᱟ, ᱟᱪᱪᱷᱟ᱾ ᱱᱚᱰᱮ ᱱᱚᱣᱟ ᱵᱷᱚᱜᱽᱱᱟᱰᱤ ᱨᱮ ᱡᱚᱵ ᱦᱚᱲ ᱜᱮᱠᱚ ᱛᱟᱦᱮᱸ ᱠᱟᱱᱟ, ᱚᱠᱟ ᱠᱷᱚᱡ ᱠᱚ ᱦᱮᱡ ᱮᱱᱟ ᱮᱴᱟᱜ ᱠᱚ? ᱱᱩᱠᱩᱣᱟᱜ ᱫᱟᱲᱮ ᱢᱟ ᱚᱱᱮ ᱠᱚ ᱢᱮᱱᱟ, ᱛᱤᱱᱟᱹᱜ ᱫᱟᱲᱮ ᱛᱟᱦᱮᱸ ᱠᱟᱱᱟ, ᱱᱩᱠᱩ ᱠᱚ ᱯᱩᱨᱟᱹ ᱠᱚ ᱠᱳᱥᱤᱥ ᱠᱮᱫᱟ, ᱞᱮᱠᱤᱱ ᱩᱱᱠᱩ ᱢᱚᱛᱚ ᱛᱮ ᱵᱟᱝ ᱦᱩᱭ ᱞᱮᱱ ᱛᱮ ᱱᱤᱛᱚᱜ ᱩᱱᱠᱩ ᱩᱠᱩ ᱦᱚᱪᱚ ᱠᱟᱱᱟ ᱠᱚ, ᱠᱚᱪᱞᱚᱱ ᱦᱚᱪᱚ ᱠᱟᱱᱟ ᱠᱚ, ᱟᱵᱚ ᱱᱚᱛᱮ ᱥᱟᱯᱳᱨᱴ ᱵᱟᱹᱱᱩᱜ ᱵᱚᱱᱟ᱾ ᱢᱚᱛᱤᱨᱟᱢ, ᱱᱚᱣᱟ ᱨᱮ ᱟᱢ ᱪᱮᱫ ᱮᱢ ᱢᱮᱱᱟ? ᱱᱚᱣᱟ ᱨᱮᱫᱚ ᱤᱧ ᱫᱚ ᱮᱱᱛᱮᱫ ᱱᱤᱭᱟᱹ ᱜᱤᱧ ᱢᱮᱱᱟ, ᱡᱟᱦᱟᱸ ᱟᱵᱚᱨᱮᱱ ᱥᱤᱫᱩ ᱠᱟᱹᱱᱦᱩ, ᱡᱟᱦᱟᱸ ᱩᱱᱠᱩ ᱪᱟᱸᱫᱽ ᱵᱷᱟᱭᱨᱳ ᱯᱷᱩᱞᱳ ᱡᱷᱟᱱᱳ ᱛᱟᱠᱚ ᱟᱵᱚᱣᱟᱜ ᱦᱟᱥᱟ ᱵᱟᱧᱪᱟᱣ ᱵᱟᱵᱚᱫ ᱠᱚ ᱡᱤᱣᱤ ᱠᱚ ᱟᱞᱟᱜᱮᱫ ᱠᱷᱟᱱ, ᱛᱚᱵᱮ ᱠᱷᱟᱱ ᱟᱵᱚ ᱦᱚᱸ ᱚᱱᱟ ᱞᱟᱹᱜᱤᱫ ᱛᱮ ᱢᱮᱛᱟᱢ ᱟᱵᱚ ᱵᱟᱧᱪᱟᱣ ᱞᱟᱹᱜᱤᱫ ᱛᱮ ᱟᱵᱚ ᱵᱚᱱ ᱠᱩᱨᱩᱢᱩᱴᱩᱭ ᱢᱟ᱾ ᱟᱨ ᱟᱵᱚᱣᱟᱜ ᱚᱛ ᱦᱟᱥᱟ ᱡᱟᱭᱜᱟ ᱡᱚᱢᱤ ᱪᱮᱫ ᱞᱮᱠᱟ ᱵᱟᱧᱪᱟᱣ ᱛᱟᱦᱮᱱᱟ ᱟᱨ ᱟᱵᱚ ᱪᱮᱫ ᱞᱮᱠᱟ ᱵᱟᱧᱪᱟᱣ ᱵᱚᱱ ᱛᱟᱦᱮᱱᱟ, ᱚᱱᱟ ᱞᱮᱠᱟ ᱵᱚᱱ ᱠᱩᱨᱩᱢᱩᱴᱩᱭ ᱢᱟ᱾ ᱱᱤᱭᱟᱹ ᱜᱮ ᱟᱥ ᱤᱧ ᱫᱚᱦᱚᱭᱮᱫ ᱠᱟᱱᱟ ᱤᱧ ᱫᱚ᱾ ᱪᱮᱫᱟᱜ ᱮᱱᱛᱮ ᱛᱤᱦᱤᱧ ᱞᱮᱠᱟ ᱫᱤᱱ ᱨᱮ ᱱᱚᱰᱮ ᱫᱚ ᱡᱩᱢᱤᱫ ᱡᱟᱭᱜᱟ ᱠᱟᱱ ᱛᱟᱵᱚᱱᱟ ᱟᱵᱚ ᱫᱚ᱾ ᱟᱨ ᱱᱚᱰᱮ ᱛᱤᱦᱤᱧ ᱟᱵᱚ ᱵᱟᱵᱚᱱ ᱡᱩᱢᱤᱫᱚᱜ ᱠᱟᱱᱟ᱾ ᱛᱤᱦᱤᱧ ᱢᱟ ᱟᱵᱚ ᱵᱚᱱ ᱦᱮᱡ ᱮᱱᱟ ᱱᱚᱰᱮ ᱟᱭᱥᱮ ᱜᱮ ᱥᱤᱫᱩ ᱠᱟᱹᱱᱦᱩᱣᱟᱜ ᱦᱚᱴᱚᱜ ᱨᱮ ᱢᱟᱞᱟ ᱵᱚᱱ ᱦᱩᱲᱟᱹ ᱠᱮᱫᱟ᱾ ᱪᱮᱫ ᱟᱵᱚᱣᱟᱜ ᱡᱟᱭᱜᱟ ᱡᱩᱢᱤ ᱵᱟᱧᱪᱟᱜ ᱛᱟᱵᱚᱱᱟ? ᱵᱟᱝ ᱵᱟᱧᱪᱟᱣᱟ᱾ ᱛᱤᱦᱤᱧ ᱱᱚᱣᱟ ᱵᱟᱵᱚᱛ ᱨᱮ ᱱᱚᱰᱮ ᱜᱮ ᱛᱤᱦᱤᱧ ᱜᱟᱞᱢᱟᱨᱟᱣ ᱦᱩᱭ ᱠᱚᱜᱼᱟ ᱟᱨ ᱡᱚᱛᱚ ᱦᱚᱲ ᱛᱮ ᱱᱚᱰᱮ ᱡᱩᱢᱤᱫ ᱠᱟᱛᱮ ᱵᱚᱱ ᱜᱟᱞᱢᱟᱨᱟᱣ ᱠᱮᱭᱟ᱾ ᱛᱤᱦᱤᱧ ᱠᱷᱚᱱ ᱟᱵᱚᱣᱟᱜ ᱚᱛ ᱦᱟᱥᱟ ᱡᱟᱭᱜᱟ ᱡᱩᱢᱤ ᱪᱮᱫ ᱞᱮᱠᱟ ᱛᱮᱵᱚᱱ ᱵᱟᱧᱪᱟᱣᱟ, ᱚᱱᱟ ᱵᱚᱱ ᱜᱟᱞᱢᱟᱨᱟᱣ ᱠᱮᱭᱟ, ᱥᱮ ᱵᱟᱵᱚᱱ ᱟᱹᱠᱷᱨᱤᱧᱟ ᱟᱵᱚᱣᱟᱜ ᱡᱟᱭᱜᱟ ᱡᱩᱢᱤ᱾ ᱛᱤᱦᱤᱧ ᱟᱹᱰᱤ ᱫᱷᱟᱲᱞᱮ ᱛᱮ ᱟᱹᱠᱷᱨᱤᱧᱚᱜ ᱠᱟᱱᱟ, ᱧᱮᱞ ᱞᱮᱠᱷᱟᱡ ᱦᱟᱨᱮᱠ ᱟᱛᱳ ᱨᱮ ᱢᱮᱛᱟᱜ ᱢᱮ ᱛᱤᱦᱤᱧ ᱮᱴᱟᱜ ᱡᱟᱹᱛᱤ ᱠᱚᱠᱚ ᱵᱚᱞᱚ ᱯᱮᱨᱮᱡ ᱪᱟᱵᱟᱭᱮᱱᱟ ᱯᱟᱥᱮᱡ᱾ ᱟᱵᱚᱨᱮᱱ ᱢᱟᱹᱡᱷᱤ ᱦᱟᱲᱟᱢ ᱠᱚ, ᱜᱚᱰᱮᱛ ᱱᱟᱭᱠᱮ ᱠᱚ, ᱟᱛᱳ ᱨᱮᱱ ᱨᱟᱭᱚᱛ ᱠᱚ ᱪᱮᱫ ᱠᱚ ᱪᱤᱠᱟᱹᱭᱮᱫᱟ? ᱪᱮᱫ ᱞᱟᱹᱜᱤᱫ ᱩᱱᱠᱩ ᱢᱮᱱᱟᱜ ᱠᱚᱣᱟ? ᱟᱹᱠᱷᱤᱨ ᱤᱧ ᱫᱚ ᱚᱱᱟ ᱤᱭᱟᱹᱛᱮᱧ ᱢᱮᱱᱮᱫ ᱠᱟᱱᱟ, ᱯᱟᱥᱮᱡ ᱟᱵᱚ ᱱᱤᱛᱚᱜ ᱟᱹᱫᱤᱵᱟᱹᱥᱤ ᱦᱚᱲ ᱜᱮ ᱵᱟᱹᱱᱩᱜ ᱠᱚᱣᱟ᱾ ᱡᱩᱫᱤ ᱟᱵᱚ ᱟᱹᱫᱤᱵᱟᱹᱥᱤ ᱦᱚᱲ ᱠᱚ ᱛᱟᱦᱮᱸ ᱠᱚᱜ ᱠᱷᱟᱡ, ᱛᱚᱵᱮ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱦᱚᱠ ᱚᱫᱷᱤᱠᱟᱨ ᱞᱟᱹᱜᱤᱫ ᱠᱚ ᱨᱚᱲ ᱠᱮᱭᱟ᱾ ᱛᱮᱦᱮᱧ ᱵᱟᱹᱱᱩᱜ ᱠᱚᱣᱟ, ᱚᱱᱟ ᱠᱷᱟᱹᱛᱤᱨ ᱛᱮᱜᱮ ᱵᱟᱠᱚ ᱨᱚᱲ ᱮᱫᱟ᱾ ᱟᱪᱪᱷᱟ, ᱟᱢ ᱱᱚᱣᱟ ᱨᱮ ᱪᱮᱫ ᱮᱢ ᱢᱮᱱᱟ? ᱪᱮᱫ ᱤᱧ ᱨᱚᱲᱟ, ᱚᱱᱮ ᱩᱱᱤ ᱢᱮᱱᱮᱫ ᱠᱟᱱ ᱞᱮᱠᱟ᱾ ᱟᱪᱪᱷᱟ, ᱟᱢ ᱵᱟᱱᱟ ᱦᱚᱲ ᱱᱚᱣᱟ ᱵᱮᱱ ᱢᱮᱱ ᱦᱚᱪᱚᱭᱮᱫᱟ ᱡᱮ ᱵᱚᱞᱮ ᱱᱤᱛᱚᱜ ᱫᱚ ᱵᱟᱹᱱᱩᱜ ᱠᱚᱣᱟ, ᱱᱚᱝᱠᱟᱱᱟᱜ ᱧᱮᱞᱚᱜᱚᱜ ᱠᱟᱱᱟ, ᱟᱨ ᱱᱚᱣᱟ ᱤᱭᱟᱹᱛᱮ ᱚᱛᱛᱟᱪᱟᱨ, ᱱᱟᱦᱟᱪᱟᱨ ᱦᱩᱭᱩᱜ ᱠᱟᱱᱟ᱾ ᱟᱫᱚ ᱪᱤᱠᱟ ᱛᱮᱵᱚᱱ ᱡᱩᱢᱤᱫᱚᱜᱼᱟ, ᱢᱤᱫᱴᱮᱡ ᱞᱟᱹᱭ ᱢᱮᱥᱮ᱾ ᱡᱩᱢᱤᱫ ᱫᱚ ᱱᱚᱝᱠᱟ ᱜᱮ ᱦᱩᱭ ᱠᱚᱜᱼᱟ, ᱱᱚᱰᱮ ᱜᱮ ᱢᱤᱫᱴᱮᱱ ᱢᱚᱧᱪ ᱵᱚᱱ ᱵᱮᱱᱟᱣ ᱠᱮᱭᱟ ᱢᱟᱹᱡᱷᱤ ᱦᱟᱲᱟᱢ ᱠᱚ ᱞᱟᱹᱜᱤᱫ, ᱡᱚᱜᱽ ᱢᱟᱹᱡᱷᱤ ᱞᱟᱹᱜᱤᱫ, ᱟᱨ ᱵᱚᱱ ᱜᱟᱞᱢᱟᱨᱟᱣ ᱠᱮᱭᱟ᱾ ᱞᱮᱠᱤᱱ ᱢᱤᱫ ᱵᱟᱨᱭᱟ ᱱᱮᱛᱟᱨ ᱡᱚᱜᱽ ᱢᱟᱹᱡᱷᱤ ᱢᱮᱱᱟᱜ ᱠᱚᱣᱟ, ᱟᱹᱛᱩ ᱟᱹᱛᱩ ᱨᱮ ᱵᱟᱯᱞᱟ ᱦᱩᱭᱩᱜ ᱠᱟᱱᱟ, ᱵᱤᱱᱟᱹ ᱯᱟᱹᱨᱣᱟᱹ ᱛᱮ ᱩᱱᱤ ᱵᱟᱭ ᱥᱩᱨᱩᱜᱼᱟ ᱵᱟᱯᱞᱟ ᱵᱤᱦᱟᱹ ᱨᱮ᱾ ᱚᱱᱠᱟ ᱧᱮᱞᱚᱜ ᱠᱟᱱᱟ, ᱵᱤᱱᱟᱹ ᱯᱟᱹᱨᱣᱟᱹ ᱛᱮ ᱵᱟᱢ ᱮᱢᱟᱭ ᱠᱷᱟᱡ ᱩᱱᱤ ᱢᱮᱱᱟ, "ᱤᱧ ᱵᱟᱹᱧ ᱪᱟᱞᱟᱜᱼᱟ᱾" ᱟᱨ ᱢᱤᱫ ᱵᱟᱨᱭᱟ ᱦᱚᱸ ᱢᱮᱱᱟᱜ ᱠᱚᱣᱟ ᱱᱮᱛᱟᱨ ᱢᱟ ᱨᱚᱝ ᱯᱟᱹᱨᱣᱟᱹ ᱠᱚ ᱠᱷᱚᱡᱚᱜ ᱠᱟᱱᱟ᱾ ᱢᱟᱹᱡᱷᱤ ᱦᱟᱲᱟᱢ, ᱡᱚᱜᱽ ᱢᱟᱹᱡᱷᱤ, ᱨᱚᱝ ᱯᱟᱹᱨᱣᱟᱹ ᱟᱹᱜᱩᱣᱟᱹᱧ ᱢᱮ, ᱛᱚᱵᱮᱧ ᱪᱟᱞᱟᱜᱼᱟ, ᱥᱩᱨᱩᱜ ᱟᱹᱧ ᱵᱟᱯᱞᱟ ᱵᱤᱦᱟᱹ ᱨᱮ᱾ ᱟᱫᱚ ᱩᱱᱠᱩᱣᱟᱜ ᱵᱷᱮᱞᱩ ᱪᱮᱫ ᱢᱮᱱᱟᱜ ᱛᱟᱠᱚᱣᱟ? ᱟᱢ ᱟᱜᱟᱨ ᱡᱩᱫᱤ ᱤᱧ ᱠᱷᱚᱨᱪᱟᱭ ᱫᱟᱹᱧ, ᱟᱢ ᱫᱟᱠᱟ ᱡᱚᱢ ᱢᱮ, ᱫᱚᱡᱟ ᱦᱟᱺᱰᱤ ᱢᱮᱱᱟᱜᱼᱟ, ᱚᱱᱟ ᱧᱩᱭ ᱢᱮ, ᱟᱨ ᱠᱟᱹᱢᱤ ᱯᱟᱨᱚᱢ ᱛᱤᱧ ᱢᱮ᱾ ᱵᱟᱝ, ᱟᱢ ᱨᱚᱝ ᱯᱟᱹᱨᱣᱟᱹ ᱟᱹᱜᱩᱭ ᱢᱮ, ᱟᱢᱟᱜ ᱠᱟᱹᱢᱤᱧ ᱛᱟᱢ ᱛᱟᱢᱟ᱾ ᱟᱪᱪᱷᱟ, ᱟᱢ ᱟᱢᱟᱜ ᱟᱭᱢᱟ ᱰᱷᱮᱨ ᱵᱷᱤᱰᱤᱭᱳ ᱨᱮ, ᱟᱢᱟᱜ ᱪᱮᱱᱮᱞ ᱨᱮ ᱧᱮᱞ ᱢᱮᱭᱟ, ᱱᱩᱠᱩ ᱫᱚ ᱠᱟᱹᱴᱤᱡ ᱠᱟᱹᱴᱤᱡ ᱠᱚ ᱦᱚᱨᱚᱜ ᱮᱫᱟ, ᱟᱨ ᱱᱩᱠᱩ ᱠᱚ ᱟᱭᱢᱟ ᱰᱷᱮᱨ ᱠᱚᱢᱮᱱᱴ ᱦᱚᱸᱧ ᱧᱮᱞ ᱛᱟᱢᱟ, ᱵᱚᱞᱮ ᱤᱧ ᱵᱟᱵᱟᱣᱟᱜ ᱠᱩᱞᱟᱹᱣ ᱛᱮ ᱤᱧᱤᱧ ᱦᱚᱨᱚᱜᱟ, ᱪᱤᱠᱟᱹᱭᱤᱧᱟᱹᱢ? ᱟᱫᱚ ᱱᱚᱣᱟ ᱨᱮ ᱟᱢᱟᱜ ᱪᱮᱫ ᱚᱯᱤᱱᱤᱭᱚᱱ ᱠᱟᱱ ᱛᱟᱢᱟ? ᱚᱯᱤᱱᱤᱭᱚᱱ ᱫᱚ ᱱᱚᱣᱟ ᱜᱮ, ᱤᱧ ᱫᱚ ᱵᱚᱞᱮ ᱟᱜᱟᱨ ᱡᱩᱫᱤ ᱟᱵᱚ ᱫᱚ ᱟᱹᱰᱤ ᱢᱟᱨᱟᱝ ᱨᱟᱹᱥᱤᱠᱟ ᱦᱚᱲ ᱠᱟᱱᱟ ᱵᱚᱱ, ᱟᱜᱟᱨ ᱡᱩᱫᱤ ᱟᱢ ᱧᱮᱞ ᱠᱷᱟᱡ ᱫᱚ ᱯᱟᱹᱧᱪᱤ ᱯᱟᱲᱦᱟᱴ ᱫᱚ ᱟᱹᱰᱤ ᱢᱚᱡᱽ ᱨᱤᱞᱟᱹᱢᱟᱞᱟ ᱯᱟᱲᱦᱟᱴ ᱠᱟᱱ ᱛᱟᱵᱚᱱᱟ᱾ ᱟᱨ ᱟᱢ ᱚᱱᱟ ᱜᱮ ᱵᱟᱝ ᱠᱟᱛᱮ ᱱᱮᱛᱟᱨ ᱧᱮᱞ ᱢᱮ, ᱨᱤᱞᱥ ᱠᱚ ᱵᱮᱱᱟᱣᱟ, ᱠᱟᱹᱴᱤᱡ ᱠᱟᱹᱴᱤᱡ ᱠᱚ ᱨᱚᱲᱟ, ᱞᱮᱠᱤᱱ ᱵᱟᱝ ᱥᱟᱡᱟᱜ ᱠᱟᱱᱟ᱾ ᱟᱢ ᱟᱜᱟᱨ ᱡᱩᱫᱤ ᱚᱲᱟᱜ ᱨᱮᱢ ᱧᱮᱧᱮᱞᱟ, ᱟᱢ ᱱᱚᱝᱠᱟᱢ ᱧᱮᱞᱟ, ᱛᱚ ᱮᱠᱫᱚᱢ ᱠᱟᱹᱴᱤᱡ ᱠᱟᱹᱴᱤᱡ ᱰᱨᱮᱥ ᱦᱚᱨᱚᱜ ᱠᱟᱛᱮ ᱜᱷᱟᱱᱮ ᱱᱚᱝᱠᱟ ᱛᱮ ᱟᱹᱪᱩᱨᱟ, ᱜᱷᱟᱱᱮ ᱱᱚᱝᱠᱟ ᱛᱮ ᱟᱹᱪᱩᱨᱟ, ᱟᱫᱚ ᱵᱟᱝ ᱢᱚᱡᱽ ᱟᱹᱭᱠᱟᱹᱜᱼᱟ᱾ ᱟᱫᱚ ᱚᱱᱟᱛᱮ ᱤᱧ ᱦᱚᱸ ᱢᱚᱱᱮᱨᱮ ᱛᱟᱠᱞᱤᱯ ᱤᱧ ᱟᱹᱭᱠᱟᱹᱣ ᱛᱮ, ᱵᱟᱝ, ᱟᱫᱚᱧ ᱢᱮᱱᱫᱟ, ᱵᱟᱝ, ᱤᱧ ᱫᱚᱧ ᱨᱳᱥᱴ ᱠᱚᱣᱟ᱾ ᱛᱮᱦᱮᱧ ᱟᱵᱚ ᱠᱩᱲᱤ ᱜᱤᱫᱽᱨᱟᱹ ᱠᱚᱫᱚ ᱢᱤᱫᱴᱮᱱ ᱟᱵᱚ ᱫᱚ ᱞᱩᱠᱷᱤ ᱢᱮᱱᱛᱮ ᱵᱚᱱ ᱢᱟᱱᱟᱣᱮᱫ ᱠᱚᱣᱟ ᱥᱮ ᱵᱟᱝ? ᱛᱮᱦᱮᱧ ᱟᱵᱚᱨᱮᱱ ᱞᱩᱠᱷᱤ ᱜᱮ ᱡᱟᱦᱟᱸᱭ ᱠᱟᱱᱟ ᱠᱚ ᱥᱮ, ᱩᱱᱠᱩ ᱜᱮ ᱠᱟᱹᱴᱤᱡ ᱠᱟᱹᱴᱤᱡ ᱯᱮᱱᱴ ᱦᱚᱨᱚᱜ ᱠᱟᱛᱮ ᱥᱮ ᱠᱟᱹᱴᱤᱡ ᱠᱟᱹᱴᱤᱡ ᱠᱤᱪᱨᱤᱡ ᱦᱚᱨᱚᱜ ᱠᱟᱛᱮ ᱟᱠᱚᱣᱟᱜ ᱦᱚᱲᱢᱚ ᱯᱩᱨᱟᱹ ᱱᱚᱣᱟ ᱥᱳᱥᱟᱞ ᱢᱤᱰᱤᱭᱟ ᱨᱮᱠᱚ ᱫᱮᱠᱷᱟᱣᱮᱫ ᱠᱟᱱᱟ᱾ ᱪᱮᱫ ᱩᱱᱤ ᱞᱚᱪᱷᱢᱤᱢ ᱞᱮᱠᱷᱟ ᱠᱮᱭᱟ? ᱵᱚᱞᱮ ᱞᱩᱠᱷᱤ ᱦᱩᱭ ᱫᱟᱲᱮ ᱠᱚᱣᱟ ᱩᱱᱤ? ᱛᱮᱦᱮᱧ ᱟᱵᱚᱨᱮᱱ ᱠᱩᱲᱤ ᱜᱤᱫᱽᱨᱟᱹ ᱡᱟᱦᱟᱸᱭ ᱴᱷᱮᱡ ᱜᱮ ᱩᱱᱠᱩ ᱛᱩᱱᱩᱢ ᱟᱪᱚᱜ ᱠᱟᱱᱟ ᱠᱚ, ᱪᱮᱠᱟ ᱪᱚ ᱡᱟᱦᱟᱸᱭ ᱴᱷᱮᱡ ᱜᱮ ᱡᱟᱶᱟᱭᱚᱜ ᱠᱟᱱᱟ, ᱯᱟᱥᱮᱡ ᱵᱚᱱ ᱛᱟᱦᱮᱱ ᱠᱟᱱᱟ ᱚᱱᱠᱟ ᱢᱮᱞᱟ ᱴᱷᱮᱞᱟ ᱨᱮ, ᱪᱮᱫ ᱚᱱᱠᱟ ᱞᱟᱹᱠᱛᱤ ᱠᱟᱱᱟ? ᱟᱵᱚᱨᱮᱱ ᱠᱩᱲᱤ ᱜᱤᱫᱽᱨᱟᱹ ᱞᱟᱹᱪᱷᱢᱤ ᱠᱟᱱᱟ ᱠᱚ, ᱚᱲᱟᱜ ᱨᱮᱱ ᱵᱚᱸᱜᱟ ᱞᱮᱠᱟᱱ ᱦᱚᱲ ᱠᱟᱱᱟ ᱠᱚ᱾ ᱟᱨ ᱛᱮᱦᱮᱧ ᱩᱱᱤ ᱢᱮᱛᱟᱜ ᱢᱮ ᱮᱴᱟᱜ ᱡᱟᱦᱟᱸᱭ ᱦᱚᱲ ᱥᱟᱶ ᱛᱮᱜᱮ ᱛᱩᱱᱩᱢ ᱦᱚᱪᱚᱜᱼᱟ, ᱪᱮᱫ ᱱᱚᱣᱟ ᱞᱟᱹᱠᱛᱤ ᱠᱟᱱᱟ? ᱪᱮᱫ ᱱᱤᱭᱚᱢ ᱪᱮᱫ ᱮ ᱢᱮᱱᱫᱟ ᱵᱚᱞᱮ ᱡᱟᱦᱟᱸᱭ ᱠᱚᱲᱟ ᱴᱷᱮᱱ ᱟᱢᱮᱢ ᱛᱩᱱᱩᱢ ᱦᱚᱪᱚᱜᱼᱟ ᱥᱮ ᱚᱠᱚᱭ ᱟᱡ ᱨᱮᱱ ᱡᱟᱶᱟᱭ ᱠᱟᱱᱟ ᱩᱱᱤ ᱴᱷᱮᱱ ᱜᱮᱢ ᱛᱩᱱᱩᱢ ᱦᱚᱪᱚᱜᱼᱟ? ᱱᱚᱣᱟ ᱠᱟᱛᱷᱟ᱾ ᱱᱚᱣᱟ ᱢᱟ ᱱᱟᱦᱟᱜ ᱮᱱᱛᱮ ᱡᱚ ᱥᱟᱨ ᱥᱟᱹᱜᱩᱱ ᱠᱟᱛᱮ ᱡᱚ ᱠᱚ ᱵᱟᱯᱞᱟ ᱵᱤᱦᱟᱹᱜ ᱠᱟᱱᱟ, ᱚᱱᱟᱜᱮ᱾ ᱟᱫᱚ ᱮᱱᱛᱮ ᱵᱟᱝ, ᱤᱧ ᱴᱷᱮᱱ ᱱᱚᱣᱟ ᱢᱤᱫᱴᱮᱱ ᱥᱟᱣᱟᱞ ᱤᱧ ᱫᱚᱦᱚᱭᱮᱫᱟ, ᱵᱚᱞᱮ ᱪᱮᱫ ᱠᱩᱲᱤ ᱜᱤᱫᱽᱨᱟᱹ ᱠᱚ ᱵᱚᱞᱮ ᱡᱟᱦᱟᱸᱭ ᱴᱷᱮᱡ ᱜᱮ ᱵᱚᱞᱮ ᱟᱢᱟᱜ ᱦᱚᱲᱢᱚ ᱟᱫᱚ ᱟᱨᱦᱚᱸ ᱱᱤᱛᱚᱜ ᱢᱤᱫᱴᱮᱱ ᱱᱟᱣᱟ ᱴᱨᱮᱱᱰ ᱨᱮ ᱢᱮᱱᱟᱜᱼᱟ, ᱤᱧ ᱨᱮᱱ ᱠᱩᱲᱤ ᱱᱩᱠᱨᱤ ᱠᱟᱱᱟ ᱛᱚ ᱤᱧ ᱫᱚ ᱫᱤᱠᱩ ᱠᱚᱲᱟ ᱨᱮᱧ ᱡᱟᱶᱟᱭᱮᱭᱟ᱾ ᱵᱟᱝ ᱦᱩᱭ ᱫᱟᱲᱮᱭᱟᱜᱼᱟ, ᱚᱱᱟ ᱠᱚᱫᱚ ᱥᱚᱢᱟᱡᱽ ᱫᱚ ᱟᱫᱚ ᱟᱢ ᱞᱮᱠᱟᱱ ᱱᱚᱣᱟ ᱟᱱᱯᱟᱲ ᱠᱚᱲᱟ ᱴᱷᱮᱡ, ᱦᱚᱲ ᱠᱚᱲᱟ ᱴᱷᱮᱡ ᱤᱧ ᱡᱟᱶᱟᱭᱟ, ᱱᱚᱣᱟ ᱦᱚᱸ ᱟᱭᱢᱟ ᱦᱚᱲᱟᱜ ᱥᱟᱣᱟᱞ ᱠᱟᱱᱟ᱾ ᱢᱮᱱᱮᱫ ᱠᱟᱱᱟ ᱠᱚ ᱢᱟᱨᱟᱝ ᱦᱚᱲ ᱥᱮ ᱵᱟᱝ, ᱛᱚᱵᱮ ᱞᱟᱹᱴᱩ ᱠᱤᱪᱨᱤᱡ ᱫᱚ ᱚᱱᱮ ᱠᱚ ᱢᱮᱱ ᱞᱮᱠᱟ ᱥᱩᱭ ᱟᱨ ᱥᱩᱛᱟᱹᱢ ᱛᱮᱜᱮ ᱠᱚ ᱨᱚᱜᱟ᱾ ᱞᱟᱹᱴᱩ ᱦᱚᱲ ᱠᱟᱱᱟᱢ, ᱥᱟᱵᱚᱞ ᱠᱚ ᱢᱮᱱᱟᱜ ᱛᱟᱢᱟ, ᱵᱟᱨᱟᱦᱤ ᱛᱮ ᱨᱚᱜᱽ ᱢᱮ᱾ ᱞᱟᱹᱴᱩ ᱦᱚᱲ ᱠᱟᱱᱟᱢ ᱫᱚ ᱠᱩᱞᱟᱹᱜ ᱪᱟᱞᱟᱜ ᱦᱚᱲ ᱠᱟᱱᱟᱢ᱾ ᱟᱪᱪᱷᱟ, ᱱᱚᱣᱟ ᱨᱮ ᱟᱢ ᱪᱮᱫ ᱮᱢ ᱢᱮᱱᱟ? ᱪᱮᱫ ᱤᱧ ᱢᱮᱱᱟ ᱮᱱᱛᱮ, ᱱᱤᱭᱟᱹ ᱫᱟᱫᱟ ᱞᱮᱠᱟᱭ ᱢᱮᱱᱮᱫ ᱠᱟᱱ ᱞᱮᱠᱟᱱ, ᱞᱮᱠᱤᱱ ᱱᱚᱝᱠᱟ ᱫᱚ ᱵᱟᱝ ᱦᱩᱭᱩᱜ ᱞᱮᱠ ᱠᱟᱱᱟ᱾ ᱟᱫᱚ ᱩᱱᱠᱩ ᱠᱚ ᱢᱮᱱᱫᱟ ᱱᱤᱛᱚᱜ ᱠᱚᱲᱟ ᱯᱮ ᱵᱮᱨᱳᱡᱽᱜᱟᱨ ᱜᱮᱭᱟ ᱦᱚᱲ ᱠᱚᱲᱟ, ᱚᱱᱟᱛᱮ ᱫᱤᱠᱩ ᱴᱷᱮᱱ ᱞᱮ ᱴᱷᱟᱶ ᱠᱚᱣᱟ᱾ ᱟᱨᱮ ᱵᱮᱨᱳᱡᱽᱜᱟᱨ ᱠᱟᱛᱮ ᱪᱮᱫ ᱵᱚᱞᱮ ᱡᱚᱢ ᱵᱟᱹᱧ ᱠᱩᱞᱟᱹᱣ ᱢᱮᱭᱟ ᱵᱚᱭᱦᱟ? ᱚᱱᱮ ᱠᱚ ᱢᱮᱱᱟ ᱟᱫᱚ ᱡᱚᱢ ᱢᱚᱛᱚ ᱫᱚᱢ ᱠᱩᱞᱟᱹᱧᱟ ᱟᱨ ᱥᱟᱹᱨᱫᱤ ᱥᱤᱛᱩᱝ ᱮᱢ ᱠᱩᱞ ᱠᱟᱹᱧᱟ, ᱱᱚᱣᱟ ᱦᱚᱸ ᱟᱭᱢᱟ ᱥᱟᱣᱟᱞ ᱠᱚ ᱢᱮᱱᱫᱟ᱾ ᱵᱟᱝ, ᱵᱟᱝ, ᱵᱟᱝ᱾ ᱤᱧᱤᱧ ᱯᱟᱲᱦᱟᱣ ᱟᱠᱟᱱᱟ ᱟᱨ ᱟᱢ ᱫᱚ ᱵᱮᱯᱟᱲᱦᱟᱣ ᱴᱷᱮᱡ ᱪᱤᱠᱟᱹᱧ ᱡᱟᱶᱟᱭᱟ? ᱵᱟᱝ, ᱟᱜᱟᱨ ᱡᱩᱫᱤ ᱟᱢ ᱥᱟᱯᱳᱨᱴ ᱨᱮ ᱢᱮᱱᱟᱢ ᱠᱷᱟᱡ, ᱛᱚ ᱤᱧ ᱵᱟᱝ ᱛᱤᱱᱟᱹᱜ ᱫᱩᱞᱟᱹᱲ ᱛᱮᱧ ᱫᱚᱦᱚ ᱢᱮᱭᱟ, ᱚᱱᱟ ᱫᱚ ᱤᱧ ᱜᱤᱧ ᱵᱟᱲᱟᱭᱟ᱾ ᱟᱢ ᱠᱷᱟᱹᱞᱤ ᱤᱧ ᱴᱷᱮᱡ ᱜᱚᱨᱚᱡᱚᱜ ᱢᱮᱥᱮ, ᱪᱮᱫᱟᱜ ᱵᱟᱹᱧ ᱫᱚᱦᱚ ᱢᱮᱭᱟ? ᱟᱫᱚ ᱟᱪᱪᱷᱟ, ᱱᱚᱜᱼᱚᱭ ᱢᱤᱫᱴᱮᱱ ᱢᱮᱱᱮᱫ ᱠᱟᱹᱱᱟᱹᱧ, ᱞᱟᱹᱴᱩ ᱦᱚᱲ, ᱡᱮᱭᱥᱮ ᱠᱤ ᱚᱠᱚᱭ ᱱᱚᱠᱨᱤ ᱪᱟᱹᱠᱨᱤ ᱦᱚᱲ ᱠᱟᱱᱟ ᱠᱚ, ᱩᱱᱠᱩ ᱫᱚ ᱞᱟᱹᱴᱩ ᱦᱚᱲ ᱠᱟᱱᱟ ᱠᱚ ᱥᱮ ᱵᱟᱝ? ᱟᱫᱚ ᱪᱤᱠᱟᱛᱮ ᱟᱫᱚ ᱚᱠᱟ ᱨᱮᱵᱚᱱ ᱱᱚᱠᱨᱤᱭᱮᱫᱟ ᱮᱱᱛᱮ? ᱥᱚᱨᱠᱟᱨ ᱢᱟ ᱱᱚᱰᱮ ᱢᱟᱵᱚᱱ ᱢᱮᱱᱟ ᱠᱮᱱᱫᱨᱚ ᱥᱚᱨᱠᱟᱨ ᱭᱟ ᱨᱟᱡᱽᱡᱚ ᱥᱚᱨᱠᱟᱨ, ᱱᱚᱰᱮ ᱢᱟ 1 ᱤᱧᱪᱤ ᱡᱩᱢᱤᱱ ᱵᱟᱹᱱᱩᱜ, ᱡᱩᱢᱤᱱ ᱵᱟᱹᱱᱩᱜ ᱛᱟᱭᱟ ᱵᱚᱞᱮ᱾ ᱛᱚ ᱪᱤᱠᱟᱛᱮ ᱩᱱᱤ, ᱟᱵᱚ ᱩᱱᱤ ᱴᱷᱮᱱ ᱵᱚᱱ ᱟᱥᱨᱟᱭᱚᱜ ᱠᱟᱱᱟ ᱵᱚᱞᱮ, ᱟᱵᱚ ᱱᱚᱠᱨᱤ ᱵᱚᱱ ᱠᱷᱚᱡᱚᱜ ᱠᱟᱱᱟ, ᱚᱠᱟᱨᱮ ᱰᱤᱭᱩᱴᱤ ᱦᱚᱪᱚ ᱢᱮᱭᱟ? ᱚᱞ ᱯᱟᱲᱦᱟᱣ ᱠᱟᱛᱮ ᱩᱱᱤᱭᱟᱜ ᱢᱟ ᱡᱟᱭᱜᱟ ᱡᱩᱢᱤ ᱱᱚᱰᱮ ᱵᱟᱹᱱᱩᱜ ᱛᱟᱭᱟ, ᱯᱷᱤᱨ ᱟᱵᱚᱣᱟᱜ ᱡᱟᱭᱜᱟᱭ ᱠᱟᱵᱽᱡᱟᱭᱟ ᱛᱚᱵᱮ ᱵᱟᱝ? ᱛᱚ ᱱᱚᱠᱨᱤᱢ ᱧᱟᱢᱟ? ᱛᱚ ᱛᱮᱦᱮᱧ ᱯᱟᱹᱦᱤᱞ ᱟᱵᱚᱨᱮᱱ ᱥᱮᱫᱟᱭ ᱦᱟᱯᱲᱟᱢ ᱠᱚ ᱛᱤᱱᱟᱹᱜ ᱵᱚᱠᱟ ᱠᱚ ᱛᱟᱦᱮᱸ ᱠᱟᱱᱟ, ᱱᱚᱠᱨᱤ ᱪᱟᱹᱠᱨᱤ ᱵᱟᱠᱚ ᱞᱟᱞᱚᱪ ᱦᱚᱲ ᱵᱟᱠᱚ ᱛᱟᱦᱮᱸ ᱠᱟᱱᱟ, ᱛᱚ ᱤᱱᱟᱹᱜ ᱜᱮ ᱟᱵᱚᱣᱟᱜ ᱡᱩᱢᱤ ᱡᱟᱭᱜᱟ ᱢᱚᱡᱽ ᱛᱟᱦᱮᱸ ᱠᱟᱱᱟ᱾ ᱛᱮᱦᱮᱧ ᱟᱵᱚ ᱵᱚᱱ ᱢᱮᱱᱮᱫ ᱠᱟᱱ ᱜᱮᱭᱟ ᱡᱩᱢᱤ ᱡᱟᱭᱜᱟ ᱵᱚᱱ ᱵᱟᱧᱪᱟᱣ ᱟᱵᱚᱱ᱾ ᱥᱟᱱᱟᱢ ᱦᱚᱲ ᱜᱮ ᱚᱞ ᱯᱟᱲᱦᱟᱣ ᱠᱟᱛᱮ ᱵᱚᱱ ᱢᱮᱱᱫᱟ ᱱᱚᱠᱨᱤ ᱵᱚᱱ ᱠᱷᱚᱡᱚᱜ ᱠᱟᱱᱟ ᱥᱮ ᱵᱟᱝ? ᱡᱚᱛᱚ ᱦᱚᱲ ᱜᱮ᱾ ᱤᱧ ᱦᱚᱧ ᱢᱮᱱᱫᱟ ᱱᱚᱠᱨᱤᱧ ᱧᱟᱢ ᱞᱮᱠᱷᱟᱡ, ᱛᱚ ᱚᱠᱟᱨᱮᱢ ᱱᱚᱠᱨᱤᱭᱟ ᱵᱷᱟᱭ? ᱥᱚᱨᱠᱟᱨ ᱟᱨ ᱚᱸᱰᱮ ᱡᱩᱢᱤ 1 ᱤᱧᱪᱤ ᱵᱟᱹᱱᱩᱜ ᱛᱟᱭᱟ, ᱛᱚ ᱚᱠᱟᱨᱮ ᱱᱚᱠᱨᱤ ᱮᱢᱟᱢᱟ? ᱯᱷᱤᱨ ᱟᱨᱦᱚᱸ ᱚᱞ ᱯᱟᱲᱦᱟᱣ ᱠᱟᱛᱮ ᱟᱢᱟᱜ ᱡᱟᱭᱜᱟᱭ ᱠᱟᱵᱽᱡᱟᱭᱟ, ᱛᱚᱵᱮ ᱵᱟᱝ ᱱᱚᱠᱨᱤᱢ ᱧᱟᱢᱟ? ᱪᱚᱞᱮ, ᱞᱟᱥᱴ ᱠᱩᱠᱞᱤ, ᱟᱨᱦᱚᱸ ᱱᱚᱣᱟ ᱥᱟᱶ ᱛᱮᱜᱮ ᱱᱟᱦᱟᱜ ᱱᱚᱣᱟ ᱵᱷᱤᱰᱤᱭᱳ ᱫᱚᱧ ᱫᱩᱨᱩᱢ ᱡᱟᱠ ᱛᱟᱵᱚᱱᱟ᱾ ᱛᱚ ᱢᱩᱪᱟᱹᱫ ᱠᱩᱠᱞᱤ ᱫᱚ ᱱᱟᱦᱟᱜ ᱱᱚᱣᱟ ᱛᱟᱦᱮᱱ ᱠᱟᱱᱟ, ᱟᱨ ᱱᱩᱭ ᱡᱮᱥᱮ ᱢᱮᱱ ᱠᱮᱫᱟ ᱱᱤᱛᱚᱜ ᱢᱚᱛᱤᱨᱟᱢ, ᱢᱚᱛᱤᱨᱟᱢᱮ ᱢᱮᱱ ᱠᱮᱫᱟ ᱟᱵᱚᱣᱟᱜ ᱫᱚ ᱢᱟᱭᱟᱝ ᱨᱮᱜᱮ ᱨᱟᱹᱥᱠᱟᱹ ᱟᱨ ᱮᱠᱟᱞ ᱮᱠᱫᱚᱢ ᱟᱹᱰᱤ ᱨᱟᱹᱥᱠᱟᱹᱣᱟᱱ ᱦᱚᱲ ᱠᱟᱱᱟ ᱵᱚᱱ᱾ ᱟᱫᱚ ᱧᱤᱫᱟᱹ ᱢᱮᱞᱟ ᱦᱚᱪᱚ ᱦᱚᱸ ᱨᱟᱹᱥᱠᱟᱹ ᱠᱟᱱ᱾ ᱨᱟᱹᱥᱠᱟᱹ ᱠᱟᱱᱟ, ᱨᱟᱹᱥᱠᱟᱹᱜ ᱠᱟᱱᱟᱧ, ᱢᱟᱱᱟᱜ ᱠᱟᱱᱟ, ᱞᱮᱠᱤᱱ ᱤᱱᱟᱹᱜ ᱦᱚᱸ ᱟᱞᱚᱢ ᱨᱟᱹᱥᱠᱟᱹᱜᱼᱟ᱾ ᱱᱤᱛᱚᱜ ᱟᱢ ᱫᱚ ᱱᱚᱰᱮᱢ ᱨᱟᱹᱥᱠᱟᱹ ᱦᱚᱪᱚᱭᱮᱫᱮ ᱠᱟᱱᱟ ᱟᱨ ᱠᱩᱲᱤ ᱠᱚᱲᱟ ᱫᱚ ᱦᱟᱱᱛᱮ ᱨᱮᱠᱚ ᱨᱟᱹᱥᱠᱟᱹᱜ ᱠᱟᱱᱟ ᱮᱴᱟᱜ ᱨᱮ᱾ ᱛᱚ ᱱᱚᱣᱟ ᱫᱚ ᱪᱮᱫ ᱞᱮᱠᱟᱱᱟᱜ ᱨᱟᱹᱥᱠᱟᱹ? ᱟᱫᱚ ᱥᱮᱫᱟᱭ ᱠᱷᱚᱱ ᱟᱵᱚ ᱢᱟ ᱢᱟᱭᱟᱢ ᱨᱮᱜᱮ ᱨᱟᱹᱥᱠᱟᱹ ᱛᱟᱵᱚᱱ ᱦᱳ᱾ ᱢᱟᱭᱟᱢ ᱨᱮᱜᱮ ᱨᱟᱹᱥᱠᱟᱹ ᱢᱮᱱᱟᱜ ᱛᱟᱵᱚᱱᱟ, ᱟᱵᱚ ᱫᱚ ᱚᱱᱠᱟ ᱫᱚ ᱵᱟᱵᱚᱱ ᱨᱟᱹᱥᱠᱟᱹᱜ ᱠᱟᱱ ᱛᱟᱦᱮᱱᱟ ᱥᱮᱫᱟᱭ ᱦᱚᱯᱚᱱ ᱫᱚ᱾ ᱟᱪᱪᱷᱟ, ᱪᱮᱫ ᱞᱮᱠᱟ ᱵᱚᱱ ᱨᱟᱹᱥᱠᱟᱹᱜ ᱠᱟᱱ ᱛᱟᱦᱮᱱᱟ? ᱟᱵᱚ ᱫᱚ ᱨᱟᱪᱟ ᱨᱮ ᱫᱩᱲᱩᱵ ᱠᱟᱛᱮ ᱥᱮᱫᱟᱭ ᱜᱚᱜᱚ ᱵᱟᱵᱟ ᱵᱚᱭᱦᱟ ᱢᱤᱥᱨᱟ ᱨᱮᱵᱚᱱ ᱨᱟᱹᱥᱠᱟᱹᱜ ᱠᱟᱱ ᱛᱟᱦᱮᱱᱟ, ᱟᱨ ᱱᱮᱛᱟᱨ ᱢᱟ ᱮᱴᱟᱜ ᱮᱴᱟᱜ ᱠᱚ ᱨᱟᱹᱥᱠᱟᱹᱜ ᱠᱟᱱ᱾ ᱪᱚᱞᱮ, ᱛᱚᱵᱮ ᱧᱤᱫᱟᱹ ᱢᱮᱞᱟ ᱞᱮᱠᱟ ᱥᱮ ᱵᱟᱝ? ᱤᱧᱟᱹᱜ ᱦᱤᱥᱟᱹᱵ ᱫᱚ ᱮᱠᱫᱚᱢ ᱵᱟᱝ ᱞᱮᱠᱟ᱾ ᱵᱟᱝ ᱞᱮᱠᱟ? ᱮᱠᱫᱚᱢ᱾ ᱟᱪᱪᱷᱟ᱾ ᱟᱵᱚ ᱟᱹᱨᱤᱪᱟᱹᱞᱤ ᱨᱮᱭᱟᱜ ᱵᱚᱱ ᱠᱟᱛᱷᱟᱭ ᱠᱟᱱᱟ ᱥᱮ ᱵᱟᱝ? ᱟᱵᱚᱣᱟᱜ ᱟᱹᱨᱤᱪᱟᱹᱞᱤ ᱡᱟᱦᱟᱱᱟᱜ ᱥᱚᱨᱦᱟᱭ ᱮᱱᱮᱡ ᱫᱚ ᱢᱮᱱᱟᱜᱼᱟ ᱟᱹᱛᱩ ᱠᱩᱞᱦᱤ ᱨᱮᱜᱮ, ᱮᱴᱟᱜ ᱨᱮ ᱵᱟᱢ ᱮᱱᱮᱡ ᱫᱟᱲᱮᱭᱟᱜᱼᱟ᱾ ᱞᱟᱜᱽᱲᱮ ᱮᱱᱮᱡ ᱢᱮᱱᱟᱜᱼᱟ ᱢᱟᱹᱡᱷᱤ ᱪᱷᱟᱴᱠᱟ ᱨᱮ, ᱚᱱᱟ ᱠᱚ ᱪᱷᱟᱰᱟ ᱮᱴᱟᱜ ᱨᱮᱫᱚ ᱵᱟᱹᱱᱩᱜᱼᱟ᱾ ᱢᱟᱰᱣᱟ ᱞᱟᱛᱟᱨ ᱨᱮ ᱫᱚᱝ ᱮᱱᱮᱡ, ᱟᱨ ᱚᱱᱟ ᱛᱟᱞᱟ ᱵᱟᱹᱭᱦᱟᱹᱲ ᱠᱚᱨᱮ ᱡᱟᱦᱟᱸ ᱴᱷᱮᱡ ᱜᱷᱩᱴᱩ ᱠᱚᱨᱮᱢ ᱮᱱᱮᱡ ᱦᱚᱪᱚᱭᱟ, ᱪᱮᱫ ᱱᱚᱣᱟ ᱱᱤᱭᱚᱢ ᱠᱟᱱᱟ? ᱟᱪᱪᱷᱟ, ᱟᱵᱮᱱ ᱢᱟ ᱱᱟᱦᱟᱜ ᱥᱟᱣᱟᱞ ᱤᱧ ᱴᱷᱮᱡ ᱜᱮᱵᱮᱱ ᱫᱟᱜᱟᱣ ᱫᱟ, ᱱᱚᱣᱟ ᱨᱮ ᱱᱟᱦᱟᱜ ᱤᱧ ᱟᱥᱢᱟᱱᱡᱟᱥ ᱨᱮᱧ ᱯᱟᱲᱟᱣ ᱠᱟᱱᱟ᱾ ᱪᱚᱞᱮ, ᱟᱪᱪᱷᱟ, ᱮᱠᱫᱚᱢ ᱥᱚᱨᱴ ᱠᱟᱛᱷᱟ ᱨᱮ, ᱧᱤᱫᱟᱹ ᱢᱮᱞᱟ ᱴᱷᱤᱠᱟ ᱥᱮ ᱵᱟᱝ? ᱵᱟᱝ ᱴᱷᱤᱠᱟ ᱵᱚᱭᱦᱟ᱾ ᱵᱟᱝ ᱴᱷᱤᱠᱟ? ᱮᱠᱫᱚᱢ ᱵᱟᱝ ᱴᱷᱤᱠᱟ᱾ ᱮᱠᱫᱚᱢ ᱵᱟᱝ? ᱵᱟᱝ ᱴᱷᱤᱠᱟ᱾ ᱟᱪᱪᱷᱟ, ᱟᱢ ᱱᱚᱣᱟ ᱡᱚ ᱟᱹᱫᱤᱵᱟᱹᱥᱤ ᱦᱚᱲ ᱠᱩᱲᱤ ᱜᱮᱨ ᱟᱹᱫᱤᱵᱟᱹᱥᱤ ᱨᱮᱠᱚ ᱪᱟᱞᱟᱜ ᱠᱟᱱᱟ, ᱱᱚᱣᱟ ᱨᱮ ᱟᱢ ᱪᱮᱫ ᱮᱢ ᱢᱮᱱᱟ? ᱱᱚᱣᱟ ᱫᱚ ᱜᱟᱞᱚᱛ ᱜᱮᱭᱟ, ᱥᱟᱨᱟᱥᱟᱹᱨᱤ ᱜᱟᱞᱚᱛ ᱜᱮᱭᱟ᱾ ᱛᱤᱦᱤᱧ ᱠᱚ ᱢᱮᱱᱮᱫ ᱠᱟᱱᱟ ᱜᱮᱭᱟ ᱵᱚᱞᱮ ᱥᱚᱝᱵᱤᱫᱷᱟᱱ ᱥᱚᱨᱠᱟᱨᱮ ᱢᱮᱱᱫᱟ, ᱡᱟᱦᱟᱸ ᱥᱚᱨᱠᱟᱨᱮ ᱱᱤᱭᱚᱢ ᱠᱟᱫᱟ ᱵᱚᱞᱮ ᱟᱢ ᱡᱟᱦᱟᱸᱭ ᱡᱟᱹᱛᱤ ᱨᱮᱜᱮᱢ ᱡᱟᱶᱟᱭ ᱫᱟᱲᱮᱭᱟᱜᱼᱟ᱾ ᱮᱠᱫᱚᱢ, ᱮᱠᱫᱚᱢ᱾ ᱢᱤᱫᱴᱮᱱ ᱤᱧ ᱫᱤᱥᱟᱹᱭᱟ ᱢᱚᱛᱤᱨᱟᱢ, ᱤᱱᱫᱤᱨᱟ ᱜᱟᱱᱫᱷᱤᱭᱟᱜ ᱱᱚᱣᱟ ᱡᱟᱡᱽᱢᱮᱱᱴ ᱛᱟᱦᱮᱸ ᱠᱟᱱᱟ, "Love is life, life is God", ᱫᱩᱞᱟᱹᱲ ᱜᱮ ᱡᱤᱱᱫᱜᱤ ᱠᱟᱱᱟ ᱟᱨ ᱡᱤᱱᱫᱜᱤ ᱜᱮ ᱪᱟᱸᱫᱚ ᱠᱟᱱᱟ᱾ ᱟᱫᱚ ᱱᱚᱣᱟ ᱨᱮ ᱟᱢ ᱪᱮᱫ ᱮᱢ ᱢᱮᱱᱟ? ᱦᱚᱲ ᱱᱚᱣᱟ ᱵᱟᱠᱚ ᱵᱩᱡᱷᱟᱹᱣ ᱫᱟ, ᱦᱚᱲ ᱠᱚ ᱢᱮᱱᱫᱟ ᱡᱟᱦᱟᱸᱭ ᱡᱟᱹᱛᱤ ᱨᱮᱜᱮᱢ ᱡᱟᱶᱟᱭ ᱫᱟᱲᱮᱭᱟᱜᱼᱟ, ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱡᱟᱹᱛᱤ ᱯᱟᱹᱨᱤᱥ ᱫᱚ ᱟᱵᱚ ᱞᱟᱦᱟᱨᱮ ᱦᱟᱹᱴᱤᱧ ᱴᱷᱤᱠ ᱜᱮᱭᱟ᱾ ᱩᱱᱤ ᱢᱮᱱ ᱠᱟᱫᱟ ᱵᱚᱞᱮ ᱟᱯᱱᱟᱨ ᱡᱟᱹᱛᱤ ᱨᱮᱜᱮ ᱡᱟᱦᱟᱸᱭ ᱥᱟᱶᱛᱮ, ᱡᱮᱭᱥᱮ ᱠᱤ ᱟᱯᱱᱟᱨ ᱟᱵᱚ ᱥᱟᱱᱛᱟᱲ ᱨᱮᱜᱮ᱾ ᱟᱨ ᱦᱚᱲ ᱫᱚ ᱛᱮᱦᱮᱧ ᱠᱚ ᱵᱩᱡᱷᱟᱹᱣ ᱫᱟ ᱡᱟᱦᱟᱸᱭ ᱠᱚᱨᱮ ᱜᱮ ᱵᱚᱞᱮ᱾ ᱟᱪᱪᱷᱟ, ᱚᱱᱟ ᱛᱚᱵᱮ ᱚᱱᱟ ᱦᱚᱸ ᱵᱟᱝ ᱞᱮᱠ ᱠᱟᱱᱟ᱾ ᱵᱟᱝ ᱞᱮᱠ᱾ ᱟᱪᱪᱷᱟ, ᱢᱩᱪᱟᱹᱫ ᱥᱟᱣᱟᱞ ᱟᱵᱮᱱ ᱵᱟᱱᱟᱨ ᱜᱟᱹᱠᱷᱩᱲᱤᱭᱟᱹ ᱴᱷᱮᱱ ᱟᱨ ᱵᱟᱱᱟᱨ ᱥᱚᱢᱟᱡᱽ ᱥᱮᱵᱤ ᱴᱷᱮᱱ᱾ ᱟᱵᱚ ᱫᱤᱥᱚᱢ ᱨᱮᱱ ᱢᱟᱱᱣᱟ ᱟᱹᱰᱤ ᱜᱮᱵᱚᱱ ᱨᱮᱸᱜᱮᱡ ᱜᱮᱭᱟ᱾ ᱡᱟᱭᱜᱟ ᱡᱩᱢᱤ ᱟᱹᱠᱷᱨᱤᱧ ᱠᱟᱛᱮ ᱡᱟᱜᱮ ᱴᱟᱭᱤᱞᱥ ᱨᱮᱭᱟᱜ ᱚᱲᱟᱜ ᱨᱮᱵᱚᱱ ᱛᱟᱦᱮᱱᱟ, ᱵᱟᱝ ᱵᱷᱟᱜᱮᱭᱟ? ᱵᱮᱡᱟᱭ ᱥᱮᱫᱟᱭ ᱫᱚᱵᱚᱱ ᱛᱟᱦᱮᱸᱭᱮᱱᱟ ᱟᱨ ᱱᱤᱛᱚᱜ ᱫᱚ ᱵᱚᱞᱮ ᱮᱠᱫᱚᱢ ᱴᱟᱭᱤᱞᱥ ᱨᱮᱜᱮ ᱟᱢ ᱫᱚ ᱨᱮᱭᱟᱲ ᱨᱮ ᱜᱤᱛᱤᱡ ᱥᱟᱱᱟᱭᱮᱫ ᱢᱮᱭᱟ᱾ ᱦᱳᱭ, ᱦᱳᱭ, ᱵᱚᱞᱮ ᱤᱧ ᱦᱚᱸ ᱵᱟᱨ ᱢᱚᱧᱡᱤᱞᱟ ᱨᱮ᱾ ᱵᱟᱝ, ᱟᱜᱟᱨ ᱡᱩᱫᱤ ᱟᱢ ᱫᱩᱞᱟᱹᱲ ᱨᱮᱢ ᱛᱟᱦᱮᱱ ᱠᱷᱟᱡ ᱫᱚ ᱠᱷᱟᱯᱨᱟ ᱚᱲᱟᱜ ᱨᱮᱦᱚᱸ ᱢᱚᱡᱮᱢ ᱛᱟᱦᱮᱱᱟ ᱟᱨ ᱵᱩᱥᱩᱵ ᱚᱲᱟᱜ ᱨᱮᱦᱚᱸ ᱢᱚᱡᱮᱢ ᱛᱟᱦᱮᱱᱟ, ᱞᱮᱠᱤᱱ ᱟᱢᱟᱜ ᱢᱚᱱᱮ ᱥᱟᱯᱷᱟ ᱦᱳᱱᱟ ᱪᱟᱦᱤᱭᱮ᱾ ᱟᱢᱟᱜ? ᱤᱧᱟᱹᱜ ᱦᱚᱸ ᱱᱚᱣᱟ ᱜᱮ ᱢᱮᱱᱮᱫ ᱠᱟᱱᱟ, ᱡᱟᱦᱟᱸ ᱫᱚᱞᱟᱱ ᱚᱲᱟᱜ ᱠᱷᱟᱡ ᱥᱮ ᱟᱵᱚ ᱢᱮᱱᱮᱫ ᱠᱟᱱ ᱜᱮᱭᱟ ᱯᱟᱝᱠᱷᱟ ᱞᱟᱛᱟᱨ ᱨᱮ ᱛᱟᱦᱮᱱ, ᱚᱱᱟ ᱨᱮᱫᱚ ᱟᱹᱰᱤ ᱠᱚᱢ ᱫᱤᱱ ᱵᱚᱱ ᱴᱤᱠᱟᱹᱜᱼᱟ᱾ ᱪᱮᱫᱟᱜ ᱮᱱᱛᱮ ᱚᱱᱟ ᱨᱮᱫᱚ ᱡᱟᱦᱟᱸ ᱱᱚᱣᱟ ᱟᱵᱚᱣᱟᱜ ᱱᱚᱣᱟ ᱫᱟᱨᱮ ᱩᱢᱩᱞ ᱞᱮᱠᱟ ᱫᱚ ᱮᱱᱛᱮᱫ ᱢᱚᱡᱽ ᱫᱚ ᱚᱸᱰᱮ ᱫᱚ ᱵᱟᱝ ᱟᱹᱭᱠᱟᱹᱜᱼᱟ᱾ ᱟᱨ ᱱᱚᱣᱟ ᱫᱟᱨᱮ ᱦᱚᱭᱚᱝ ᱨᱮ, ᱫᱟᱨᱮ ᱩᱢᱩᱞ ᱨᱮ ᱟᱵᱚ ᱪᱮᱫ ᱞᱮᱠᱟ ᱵᱚᱱ ᱡᱤᱣᱮᱫᱚᱜ ᱠᱟᱱᱟ, ᱚᱱᱟ ᱨᱮᱜᱮ ᱟᱵᱚ ᱫᱚ ᱢᱚᱡᱽ ᱫᱚ ᱟᱵᱚᱣᱟᱜ ᱦᱚᱲᱢᱚ ᱠᱚ ᱢᱚᱡᱽ ᱛᱟᱦᱮᱱ ᱛᱟᱵᱚᱱᱟ, ᱴᱷᱤᱠ ᱛᱟᱦᱮᱱ ᱛᱟᱵᱚᱱᱟ᱾ ᱟᱨ ᱡᱟᱦᱟᱸ ᱯᱟᱝᱠᱷᱟ ᱨᱮᱫᱚ ᱚᱱᱟ ᱫᱚ ᱛᱷᱚᱲᱟ ᱡᱩᱫᱟᱹ ᱧᱚᱜ ᱜᱮ ᱟᱹᱭᱠᱟᱹᱜᱼᱟ᱾ ᱪᱮᱫᱟᱜ ᱮᱱᱛᱮ ᱯᱟᱝᱠᱷᱟ ᱨᱮ ᱡᱩᱫᱤ ᱟᱢᱮᱢ ᱯᱟᱝᱠᱷᱟ ᱠᱟᱜ ᱠᱟᱱ ᱠᱷᱟᱡ, ᱛᱚ ᱢᱤᱫ ᱜᱷᱟᱹᱲᱤᱡ ᱵᱟᱫ ᱟᱢ ᱡᱩᱫᱤᱢ ᱯᱟᱝᱠᱷᱟ ᱞᱮᱱ ᱠᱷᱟᱡ ᱚᱱᱟ ᱯᱟᱝᱠᱷᱟ ᱦᱚᱭᱚᱝ ᱛᱮ, ᱛᱚᱵᱮ ᱠᱷᱟᱱ ᱞᱩᱛᱩᱨ ᱠᱚ ᱛᱷᱚᱲᱟ ᱵᱚᱦᱚᱜ ᱠᱚ ᱡᱩᱫᱟᱹ ᱧᱚᱜ ᱜᱮ᱾ ᱫᱟᱨᱮ ᱦᱚᱭᱚᱝ ᱞᱮᱠᱟ ᱫᱚ ᱢᱚᱡᱽ ᱫᱚ ᱵᱟᱭ᱾ ᱛᱚ ᱪᱚᱞᱤᱭᱮ, ᱱᱚᱜᱼᱚᱭ ᱱᱚᱣᱟ ᱵᱚᱱ ᱧᱮᱧᱮᱞ ᱠᱟᱱ ᱛᱟᱦᱮᱸᱫ, ᱱᱤᱛᱚᱜ ᱟᱵᱚᱣᱟᱜ ᱱᱚᱣᱟ ᱵᱷᱚᱜᱽᱱᱟᱰᱤ ᱨᱮᱭᱟᱜ ᱱᱩᱠᱤᱱ ᱵᱟᱱᱟᱨ ᱢᱟᱱᱚᱛᱟᱱ ᱟᱨ ᱜᱟᱹᱠᱷᱩᱲᱤᱭᱟᱹ ᱠᱤᱱ ᱱᱚᱣᱟ ᱟᱹᱠᱤᱱᱟᱜ ᱚᱯᱤᱱᱤᱭᱚᱱ ᱠᱤᱱ ᱞᱟᱹᱭ ᱠᱮᱫᱟ᱾ ᱡᱟᱭᱜᱟ ᱡᱩᱢᱤ ᱮᱴ ᱯᱷᱟᱨᱥᱴ ᱵᱟᱵᱚᱱ ᱟᱹᱠᱷᱨᱤᱧᱟ᱾ ᱟᱵᱚᱨᱮᱱ ᱦᱟᱨᱟ ᱜᱚᱫᱚᱜ ᱠᱩᱲᱤ ᱜᱤᱫᱽᱨᱟᱹ ᱠᱚ ᱱᱤᱛᱚᱜ ᱡᱟᱣᱜᱮ ᱮᱠᱟᱞ ᱢᱮᱱᱟᱜ ᱠᱚᱣᱟ, ᱱᱩᱠᱩ ᱠᱟᱹᱴᱤᱡ ᱠᱟᱹᱴᱤᱡ ᱰᱨᱮᱥ ᱠᱟᱛᱮ ᱨᱤᱞᱥ ᱵᱷᱤᱰᱤᱭᱳ ᱵᱟᱵᱚᱱ ᱵᱮᱱᱟᱣᱟ, ᱥᱳᱥᱟᱞ ᱢᱤᱰᱤᱭᱟ ᱨᱮ ᱵᱟᱵᱚᱱ ᱦᱤᱡᱩᱜᱼᱟ᱾ ᱫᱩᱥᱨᱤ ᱵᱟᱛ, ᱱᱚᱝᱠᱟᱱᱟᱜ ᱰᱨᱮᱥ ᱠᱟᱛᱮ ᱡᱟᱦᱟᱸ ᱴᱷᱮᱡ ᱵᱚᱱ ᱪᱟᱞᱟᱜᱼᱟ ᱛᱚ ᱞᱚᱪᱟ ᱠᱷᱟᱢᱪᱟ ᱦᱩᱭᱩᱜᱼᱟ, ᱱᱩᱠᱤᱱᱟᱜ ᱚᱯᱤᱱᱤᱭᱚᱱ ᱠᱟᱱᱟ᱾ ᱟᱨ ᱟᱹᱫᱤᱵᱟᱹᱥᱤ ᱠᱷᱚᱡ ᱜᱮᱨ ᱟᱹᱫᱤᱵᱟᱹᱥᱤ ᱨᱮ ᱥᱚᱢᱵᱚᱱᱫᱷ ᱵᱟᱵᱚᱱ ᱵᱮᱱᱟᱣᱟ᱾ ᱛᱮᱥᱟᱨᱟᱜ ᱫᱚ ᱦᱩᱭᱩᱜ ᱠᱟᱱᱟ, ᱱᱚᱰᱮ ᱡᱚ ᱧᱤᱫᱟᱹ ᱯᱨᱳᱜᱨᱟᱢ, ᱡᱮᱥᱮ ᱢᱮᱞᱟ ᱴᱷᱮᱞᱟ ᱭᱟ ᱡᱟᱦᱟᱱᱟᱜ ᱜᱮ ᱯᱷᱟᱞᱛᱩ ᱢᱮᱞᱟ ᱡᱚ ᱦᱩᱭᱩᱜ ᱠᱟᱱᱟ, ᱱᱚᱣᱟ ᱨᱮ ᱵᱚᱱᱫ ᱦᱩᱭᱩᱜ ᱞᱮᱠ ᱠᱟᱱᱟ᱾ ᱛᱚ ᱪᱚᱞᱤᱭᱮ, ᱱᱩᱠᱤᱱᱟᱜ ᱪᱮᱫ ᱞᱮᱠᱟ ᱚᱯᱤᱱᱤᱭᱚᱱ ᱛᱟᱦᱮᱸ ᱠᱟᱱᱟ, ᱱᱚᱣᱟ ᱟᱵᱚ ᱠᱚᱢᱮᱱᱴ ᱨᱮᱵᱚᱱ ᱞᱟᱹᱭ ᱛᱟᱞᱟᱭᱟ᱾ ᱟᱨ ᱱᱚᱣᱟ ᱪᱮᱱᱮᱞ ᱨᱮ ᱡᱩᱫᱤ ᱡᱟᱦᱟᱸᱭ ᱦᱚᱲ ᱜᱮ ᱱᱟᱣᱟ ᱢᱮᱱᱟᱜ ᱯᱮᱭᱟ, ᱛᱚ ᱪᱮᱱᱮᱞ ᱥᱟᱵᱥᱠᱨᱟᱭᱤᱵ ᱠᱟᱛᱮ ᱠᱚᱢᱮᱱᱴ ᱟᱞᱚ ᱯᱮ ᱦᱤᱲᱤᱧᱟ᱾ ᱱᱩᱠᱤᱱ ᱵᱟᱱᱟᱨ ᱜᱟᱹᱠᱷᱩᱲᱤᱭᱟᱹ ᱪᱮᱫ ᱞᱮᱠᱟ ᱵᱚᱱ ᱟᱹᱭᱠᱟᱹᱣ ᱠᱮᱫᱟ, ᱟᱨ ᱱᱩᱠᱤᱱ ᱟᱯᱱᱟ ᱟᱯᱱᱤ, ᱱᱩᱭ ᱢᱟ ᱡᱚᱛᱚ ᱦᱚᱲ ᱵᱚᱱ ᱵᱟᱲᱟᱭ ᱜᱮᱭᱟ, ᱨᱳᱥᱴᱤᱝ ᱥᱴᱟᱨ ᱠᱟᱱ ᱛᱟᱵᱚᱱᱟᱭ, ᱟᱨ ᱱᱩᱭ ᱢᱚᱛᱤᱨᱟᱢ, ᱱᱩᱭ ᱢᱟᱱᱚᱱᱤᱭᱚ ᱯᱤᱮ, ᱚᱠᱚᱭ ᱫᱚ ᱵᱟᱵᱟ ᱠᱚ ᱢᱮᱛᱟᱭᱟ ᱡᱷᱟᱲᱠᱷᱚᱸᱰ ᱨᱮᱱ, ᱩᱱᱤ ᱨᱮᱱ ᱡᱟᱶᱟᱭ ᱜᱚᱢᱠᱮ ᱠᱟᱱᱟᱭ᱾ ᱟᱨ ᱪᱚᱞᱮ, ᱱᱚᱰᱮ ᱜᱮ ᱟᱨᱦᱚᱸ ᱵᱚᱱ ᱧᱟᱯᱟᱢᱟ ᱱᱚᱝᱠᱟᱱᱟᱜ ᱢᱚᱡᱽ ᱢᱚᱡᱽ ᱫᱟᱨᱟᱭ ᱠᱟᱱ ᱵᱷᱤᱰᱤᱭᱳ ᱨᱮ᱾ ᱛᱚᱵ ᱛᱚᱠ ᱠᱮ ᱞᱤᱭᱮ ᱢᱟ ᱡᱚᱦᱟᱨ᱾